ᱦᱚᱸ᱾ ᱟᱫᱚ ᱭᱟ, ᱟᱫᱚ ᱱᱩᱭ ᱫᱚ ᱱᱤᱝᱠᱟᱹ ᱛᱮᱜᱮ ᱞᱟᱝ ᱟᱹᱛᱩᱭᱟ ᱥᱮ ᱯᱩᱨᱟᱹ ᱥᱟᱢᱵᱟ ᱠᱟᱛᱮ ᱞᱟᱝ ᱟᱹᱛᱩᱭᱟ? ᱭᱟ, ᱯᱩᱨᱟᱹ ᱫᱚ ᱚᱠᱟᱨᱮᱢ ᱧᱟᱢᱟ? ᱭᱟ, ᱯᱩᱨᱟᱹ ᱫᱚ ᱱᱟᱦᱟᱜ ᱟᱭ ᱦᱟᱸᱰᱮ ᱧᱮᱞᱟᱢ ᱟᱠᱟᱫ ᱛᱤᱧ ᱛᱤᱸᱜᱩ ᱦᱚᱪᱚ ᱟᱠᱟᱫᱟ᱾ ᱟᱹᱜᱩ, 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 ᱟᱹᱜᱩ᱾ ᱟᱹᱜᱩᱭ ᱢᱮ᱾ ᱧᱮᱞ ᱞᱟᱜᱟ᱾ ᱥᱟᱵ, ᱥᱟᱵ, ᱥᱟᱵ᱾ ᱮᱭᱳ᱾ ᱦᱚᱸ ᱵᱟ᱾ ᱮᱭᱳ, ᱪᱚ ᱥᱮ ᱫᱟᱠᱟ ᱞᱩᱣᱟᱹᱧ ᱢᱮ, ᱫᱟᱠᱟᱧ ᱡᱚᱢᱟ, ᱟᱹᱰᱤ ᱡᱳᱨ ᱨᱮᱸᱜᱮᱡ ᱟᱹᱜᱩ ᱟᱠᱟᱫᱤᱧᱟ᱾ ᱫᱟᱠᱟᱧ ᱞᱩᱣᱟᱢᱟ? ᱦᱳᱭ᱾ ᱫᱤᱫᱤ ᱚᱱᱛᱮ ᱨᱮ ᱚᱲᱟᱜ ᱥᱮᱫ ᱨᱮ ᱢᱮᱱᱟᱭ ᱫᱚ, ᱧᱮᱞᱮ ᱢᱮᱥᱮ, ᱞᱩᱣᱟᱢᱟᱭ ᱱᱟᱦᱟᱜ᱾ ᱫᱤᱫᱤ ᱫᱚ ᱢᱮᱱᱟᱭ ᱜᱮᱭᱟ? ᱢᱮᱱᱟᱭ ᱜᱮᱭᱟ ᱚᱲᱟᱜ ᱥᱮᱫ ᱨᱮ᱾ ᱛᱮᱦᱮᱧ ᱫᱚ ᱵᱤᱨ ᱫᱚ ᱵᱟᱭ ᱪᱟᱞᱟᱣ ᱟᱠᱟᱱ ᱛᱮ? ᱵᱟᱭ ᱪᱟᱞᱟᱣ ᱟᱠᱟᱱᱟ᱾ ᱟᱪᱪᱷᱟ, ᱟᱢ ᱞᱟᱹᱭᱟᱹᱧ ᱢᱮᱥᱮ, ᱚᱠᱟᱛᱮᱢ ᱪᱟᱞᱟᱣ ᱞᱮᱱᱟ? ᱚᱠᱟᱛᱮ? ᱛᱟᱲᱟᱢ ᱚᱰᱚᱠ ᱠᱟᱱᱟ᱾ ᱮᱭᱳ, ᱚᱱᱛᱮ ᱠᱟᱹᱡ ᱤᱧ ᱪᱟᱞᱟᱣ ᱧᱚᱜ ᱞᱮᱱᱟ, ᱤᱭᱟᱹ ᱥᱮᱫ, ᱪᱷᱚᱠᱚ ᱥᱮᱫ᱾ ᱫᱟᱠᱟ ᱨᱮᱸᱜᱮᱡ ᱠᱮᱫ ᱢᱮᱠᱷᱟᱱ ᱟᱫᱚᱢ ᱦᱮᱡ ᱮᱱᱟ ᱵᱟ? ᱪᱷᱚᱠᱚ ᱥᱮᱱ, ᱪᱷᱚᱠᱚ ᱥᱮᱱ, ᱪᱮᱫ ᱠᱟᱹᱢᱤ ᱦᱚᱸ ᱵᱟᱢ ᱪᱷᱩᱴᱟᱹᱜ ᱠᱟᱱ ᱫᱚ ᱵᱟ, ᱚᱱᱠᱟ ᱛᱮᱫᱚ ᱢᱟᱥᱮ ᱟᱢ ᱫᱚ᱾ ᱮᱭᱳ, ᱪᱮᱫ ᱟᱫᱚᱧ ᱠᱟᱹᱢᱤᱭᱟ ᱢᱟᱥᱮ ᱱᱟᱜ, ᱠᱟᱹᱢᱤ ᱢᱟ ᱵᱟᱹᱱᱩᱜ ᱫᱚ, ᱚᱱᱟ ᱠᱷᱟᱹᱛᱤᱨ ᱠᱟᱹᱢᱤ ᱫᱚ ᱵᱟᱹᱧ ᱪᱷᱩᱴᱟᱹᱜ ᱠᱟᱱᱟ᱾ ᱮ ᱵᱟ, ᱠᱟᱹᱢᱤ ᱵᱟᱢ ᱧᱟᱢᱟ᱾ ᱚᱱᱮ ᱠᱚᱭᱚᱜ ᱢᱮᱥᱮ, ᱡᱷᱟᱹᱱᱴᱤ ᱠᱚ ᱪᱮᱫ ᱞᱮᱠᱟ ᱧᱮᱞᱚᱜ ᱠᱟᱱᱟ, ᱨᱟᱹᱯᱩᱫ ᱪᱟᱵᱟ ᱟᱠᱟᱱᱟ᱾ ᱡᱟᱹᱱᱩᱢ ᱠᱚ ᱛᱟᱱᱟᱜ ᱜᱮᱫ ᱠᱟᱛᱮᱢ ᱮᱴᱮᱫ ᱞᱮᱠᱷᱟᱱ ᱫᱚ ᱵᱟᱝ ᱜᱟᱱᱚᱜᱼᱟ? ᱚ ᱦᱚ᱾ ᱠᱷᱟᱹᱞᱤ ᱠᱟᱹᱢᱤ ᱵᱟᱢ ᱧᱮᱧᱟᱢᱮᱜᱼᱟ᱾ ᱮᱭᱳ, ᱦᱳᱭ, ᱫᱟᱠᱟᱧ ᱡᱚᱢ ᱞᱟᱹᱜᱤᱫ, ᱠᱟᱹᱢᱤ ᱠᱷᱟᱱ ᱱᱟᱜ ᱤᱧ ᱠᱟᱹᱢᱤᱭᱟ ᱚᱱᱟ ᱫᱚ᱾ ᱮ ᱵᱤᱴᱤ, ᱚᱱᱟ ᱚᱲᱟᱜ ᱨᱮ ᱢᱮᱱᱟᱢᱟ ᱥᱮ ᱵᱟᱝᱟ? ᱢᱟᱥᱮ ᱵᱟᱹᱵᱩ, ᱫᱟᱠᱟ ᱞᱩ ᱜᱚᱫ ᱟᱭ ᱢᱮ᱾ ᱪᱮᱫ ᱭᱳ? ᱫᱟᱠᱟ ᱠᱟᱹᱴᱤᱡ ᱞᱩ ᱜᱚᱫ ᱟᱭ ᱢᱮ᱾ ᱫᱟᱠᱟᱧ ᱞᱩᱭᱟ? ᱟᱢ ᱫᱚ, ᱮ ᱫᱟ, ᱟᱢ ᱪᱟᱞᱟᱣ ᱠᱟᱱᱟ, ᱥᱮᱛᱟᱜ ᱠᱷᱚᱱ ᱠᱟᱹᱢᱤ ᱫᱚ ᱵᱟᱝ ᱦᱩᱭᱩᱜ ᱨᱮ ᱵᱟᱭ? ᱠᱟᱹᱢᱤ? ᱟᱫᱚ ᱠᱟᱹᱢᱤ ᱫᱚ ᱵᱟᱹᱧ ᱵᱟᱰᱟᱭ ᱞᱮᱜᱼᱟ ᱡᱮ ᱠᱟᱹᱢᱤ ᱚᱱᱟ ᱡᱷᱟᱹᱱᱴᱤ ᱮᱴᱮᱫ ᱢᱮᱱᱟᱜ ᱜᱮᱭᱟ᱾ ᱟᱫᱚ ᱡᱷᱟᱹᱱᱴᱤ ᱮᱴᱮᱫ ᱜᱮ ᱠᱟᱹᱢᱤ ᱢᱮᱱᱟᱜᱼᱟ᱾ ᱥᱟᱦᱟᱱᱤᱧ ᱫᱤᱯᱤᱞ ᱟᱹᱜᱩ ᱠᱟᱜᱼᱟ, ᱚᱱᱟ ᱠᱚ ᱯᱟᱲᱟᱜ ᱞᱮᱠᱷᱟᱱ ᱫᱚ ᱤᱧ ᱜᱮ ᱛᱤᱦᱤᱧ ᱫᱚᱧ ᱯᱟᱲᱟᱜᱟ ᱟᱨ ᱪᱚᱸᱫᱟ ᱵᱟᱥᱟᱝ ᱟᱢᱟᱹᱧ ᱟᱨ ᱦᱤᱡᱩᱜ ᱢᱮ, ᱡᱚᱢ ᱢᱮ ᱟᱨ ᱫᱟᱬᱟᱱ ᱪᱟᱞᱟᱜ ᱢᱮ᱾ ᱚ ᱦᱚ, ᱥᱟᱦᱟᱱ ᱯᱟᱲᱟᱜ ᱠᱟᱹᱢᱤ ᱦᱚᱸ ᱢᱮᱱᱟᱜᱼᱟ ᱵᱟ? ᱵᱟᱝᱟ, ᱥᱟᱦᱟᱱ ᱯᱟᱲᱟᱜ ᱠᱟᱹᱢᱤ ᱫᱚ ᱵᱟᱹᱪᱩᱜ ᱟᱹᱱᱤᱡ, ᱠᱷᱟᱹᱞᱤ ᱥᱟᱦᱟᱱ ᱢᱟ ᱯᱟᱲᱟᱜ ᱠᱟᱛᱮ ᱜᱮ ᱦᱤᱡᱩᱜ ᱠᱟᱱᱟ ᱥᱮ ᱱᱚᱰᱮ ᱢᱟ ᱵᱟᱝ᱾ ᱫᱤᱯᱤᱞ ᱟᱹᱜᱩᱣᱟᱢᱟᱹᱧ ᱟᱨᱚ ᱱᱚᱰᱮᱧ ᱯᱟᱲᱟᱜ ᱟᱢᱟ᱾ ᱟᱢ ᱪᱮᱫ ᱞᱮᱠᱟᱱ ᱵᱟᱹᱦᱩ ᱱᱟᱜ ᱮᱢ ᱟᱹᱜᱩ ᱡᱚᱝᱟᱜ ᱠᱟᱱᱟ, ᱡᱩᱫᱤ ᱡᱷᱚᱛᱚᱣᱟᱜ ᱵᱟᱠᱚ ᱠᱟᱹᱢᱤ ᱦᱚᱪᱚ ᱟᱠᱟᱫ ᱢᱮᱭᱟ ᱢᱮᱱᱠᱷᱟᱱ, ᱦᱮᱸ? ᱵᱟᱝᱟ, ᱵᱟᱝᱟ, ᱤᱧ ᱫᱚ ᱵᱮᱥ ᱵᱟᱹᱦᱩ ᱜᱮ ᱱᱟᱜ ᱤᱧ ᱟᱹᱜᱩ ᱡᱚᱝᱟ, ᱠᱟᱹᱢᱤ ᱠᱚᱫᱚ ᱚᱱᱠᱟ ᱫᱚ ᱵᱟᱭ ᱵᱷᱮᱡᱟ ᱵᱟᱲᱟᱭᱤᱧᱟ ᱱᱟᱜ᱾ ᱦᱚᱸ, ᱵᱟᱭ ᱵᱷᱮᱡᱟ ᱵᱟᱲᱟ ᱢᱮ, ᱦᱤᱡᱩᱜ ᱢᱮ ᱞᱚᱜᱚᱱ ᱫᱟᱠᱟᱢ ᱡᱚᱢ ᱠᱷᱟᱱ᱾ ᱦᱳᱭ, ᱤᱱᱟᱹᱜᱮ ᱠᱷᱟᱹᱯᱟᱹᱨᱤ ᱵᱤᱱ ᱫᱩ, ᱫᱟᱠᱟ ᱞᱩ ᱟᱭ ᱢᱮ ᱛᱚᱨᱟ᱾ ᱮ ᱢᱟᱹᱭ, ᱪᱮᱫ? ᱵᱟᱹᱵᱩ ᱫᱚ ᱫᱟᱠᱟ ᱞᱩ ᱟᱫᱮ? ᱦᱳᱭ, ᱞᱩ ᱟᱫᱮᱭᱟ᱾ ᱟᱫᱚ ᱚᱠᱟᱛᱮᱢ ᱪᱟᱞᱟᱜ ᱠᱟᱱᱟ? ᱤᱧ ᱫᱚ ᱥᱟᱦᱟᱱ ᱟᱹᱜᱩᱧ ᱪᱟᱞᱟᱜ ᱠᱟᱱᱟ᱾ ᱚ, ᱥᱟᱦᱟᱱ ᱟᱹᱜᱩᱢ ᱪᱟᱞᱟᱜ ᱠᱟᱱᱟ? ᱦᱳᱭ, ᱚᱱᱟ ᱜᱟᱰᱟ ᱫᱷᱟᱨᱮ ᱥᱮᱱ ᱥᱟᱦᱟᱱᱤᱧ ᱢᱟᱜ ᱦᱚᱴᱚ ᱠᱟᱜ ᱦᱚᱞᱟ, ᱚᱱᱟᱧ ᱫᱤᱯᱤᱞ ᱟᱹᱜᱩ ᱦᱳᱭ, ᱦᱳᱭ, ᱫᱩ ᱛᱚᱵᱮ ᱫᱤᱯᱤᱞ ᱟᱹᱜᱩᱭ ᱢᱮ ᱫᱩ᱾ ᱦᱳᱭ, ᱦᱳᱭ, ᱪᱟᱞᱟᱜ ᱠᱟᱹᱱᱟᱹᱧ ᱛᱚᱵᱮ᱾ ᱟᱞᱚᱢ ᱪᱤᱱᱛᱟᱹᱭᱟ᱾ ᱮ ᱠᱟᱹᱨᱩ ᱫᱟ, ᱭᱟ ᱵᱟᱹᱧ ᱪᱤᱱᱛᱟᱹᱭᱟ, ᱢᱩᱴᱷᱮ ᱢᱩᱴᱷᱮ ᱤᱧ ᱫᱚ ᱵᱟᱹᱧ ᱪᱤᱱᱛᱟᱹᱭᱟ, ᱵᱟᱲᱟᱭ ᱜᱮᱭᱟᱢ᱾ ᱟᱞᱚᱢ ᱪᱤᱱᱛᱟᱹᱭᱟ᱾ ᱟᱫᱚ ᱠᱟᱹᱴᱤᱡ ᱱᱟᱥᱮᱱᱟᱜ ᱱᱚᱣᱟ ᱠᱷᱟᱹᱛᱤᱨ ᱤᱧ ᱟᱹᱲᱤᱥ ᱧᱚᱜ ᱮᱱᱟ᱾ ᱚᱱᱟ ᱞᱟᱥᱴ ᱯᱮᱠ ᱨᱮ ᱫᱟᱜ ᱠᱟᱹᱴᱤᱡ ᱵᱟᱢ ᱢᱮᱥᱟ ᱧᱚᱜ ᱟᱫ ᱛᱤᱧᱟᱹ ᱭᱟ᱾ ᱭᱟ, ᱫᱟᱜ ᱫᱚ ᱪᱟᱵᱟᱭᱮᱱ ᱫᱚ᱾ ᱭᱟ, ᱪᱟᱵᱟᱭᱮᱱᱟ ᱢᱮᱱᱛᱮ ᱟᱫᱚ ᱤᱱᱠᱟᱹ ᱛᱮᱜᱮᱢ ᱧᱩ ᱦᱚᱪᱚᱧᱟ ᱥᱮ? ᱭᱟ, ᱟᱢᱮᱢ ᱞᱟᱹᱭ ᱠᱮᱭᱟ, ᱵᱟᱝᱟ, ᱵᱟᱝᱟ, ᱫᱟᱜ ᱤᱧ ᱢᱮᱥᱟ ᱟᱠᱟᱫ᱾ ᱥᱟᱞᱟ ᱧᱩ ᱢᱟᱢ ᱧᱩ ᱦᱚᱪᱚ ᱠᱤᱫᱤᱧᱟ᱾ ᱭᱟ, ᱥᱟᱞᱟ ᱟᱸᱡᱚᱢ ᱢᱮ᱾ ᱠᱚᱲᱟᱢ ᱠᱚᱭᱟ ᱡᱚᱞᱟᱣ ᱮᱱ ᱛᱤᱧ ᱫᱚ᱾ ᱵᱟᱹᱭ ᱵᱟᱹᱭ ᱛᱮ ᱤᱧ ᱞᱮᱠᱟᱧ ᱯᱟᱹᱨᱠᱟᱹᱣ ᱤᱫᱤᱭᱮᱫ ᱢᱮᱭᱟ᱾ ᱚ, ᱟᱢ ᱞᱮᱠᱟᱢ ᱯᱟᱹᱨᱠᱟᱹᱣ ᱤᱫᱤᱧ ᱠᱟᱱᱟ᱾ ᱟᱞᱚᱢ ᱪᱤᱱᱛᱟᱹᱭᱟ, ᱢᱮ ᱦᱩᱱᱟ᱾ ᱜᱟᱹᱭ ᱢᱮᱱᱟᱭᱟ ᱢᱟᱱᱮ ᱢᱤᱦᱩ ᱦᱚᱸ ᱛᱟᱦᱮᱱ ᱜᱮᱭᱟ, ᱵᱟᱲᱟᱭ ᱠᱮᱜᱼᱟᱢ᱾ ᱭᱟ, ᱦᱳᱭ, ᱟᱸᱡᱚᱢ ᱢᱮ᱾ ᱦᱮᱸ᱾ ᱪᱮᱫ? ᱭᱟ, ᱦᱮᱸ᱾ ᱭᱟ, ᱦᱟᱹᱱᱤ ᱢᱟᱞ ᱭᱟ᱾ ᱢᱟᱞ? ᱦᱳᱭ ᱭᱟ᱾ ᱪᱮᱫ ᱢᱟᱞ ᱭᱟ? ᱠᱷᱟᱢᱵᱟ ᱛᱚ? ᱭᱟ, ᱠᱷᱟᱢᱵᱟ ᱫᱚ ᱵᱟᱝᱟ᱾ ᱟᱫᱚ? ᱭᱟ, ᱚᱠᱟ ᱢᱟᱞ ᱞᱟᱝ ᱴᱟᱱᱟᱣ ᱠᱮᱜᱼᱟ, ᱚᱱᱟ ᱫᱚ ᱵᱟᱝᱟ ᱭᱟ᱾ ᱟᱫᱚ ᱪᱮᱫ ᱢᱟᱞ ᱠᱟᱛᱷᱟᱢ ᱞᱟᱹᱭ ᱮᱫᱟ? ᱟᱨ ᱢᱤᱫᱴᱟᱝ ᱢᱟᱞ᱾ ᱟᱨ ᱢᱤᱫᱴᱤᱡ ᱢᱟᱞ ᱚᱠᱟ ᱥᱮᱱ ᱨᱮᱭᱟᱜ ᱩᱠᱩᱨᱤᱡ? ᱦᱟᱱᱮ ᱦᱟᱱᱛᱮ ᱠᱚᱭᱚᱜ ᱢᱮ, ᱦᱟᱱᱮ᱾ ᱦᱮᱸ? ᱦᱟᱱᱮ ᱦᱟᱱᱛᱮ ᱠᱚᱭᱚᱜ ᱢᱮ, ᱦᱟᱱᱮ᱾ ᱪᱮᱞᱮ? ᱧᱟᱢ ᱠᱮᱫᱮᱭᱟᱢ? ᱭᱟ, ᱦᱳᱭ ᱭᱟ᱾ ᱦᱮᱸ? ᱭᱟ, ᱧᱮᱞᱟᱢ ᱠᱮᱫᱮᱭᱟ᱾ ᱧᱮᱞᱟᱢ ᱠᱮᱫᱮᱭᱟ᱾ ᱯᱩᱨᱟᱹ ᱵᱮᱥ ᱛᱮᱜᱮᱧ ᱧᱮᱞᱟᱢ ᱠᱮᱫᱮᱭᱟ᱾ ᱭᱟ, ᱧᱮᱞᱟᱢ ᱠᱟᱛᱮ ᱜᱮ ᱩᱫᱽᱜᱟᱹᱨ ᱩᱛᱟᱹᱨ ᱜᱚᱫ ᱮᱱᱟ᱾ ᱭᱟ, ᱩᱫᱽᱜᱟᱹᱨ ᱫᱚ ᱵᱟᱹᱧ ᱩᱫᱽᱜᱟᱹᱨ ᱟᱠᱟᱱᱟ᱾ ᱢᱟᱱᱮ, ᱡᱚᱠᱷᱚᱱᱤᱧ ᱧᱮᱞᱟᱢ ᱠᱮᱫᱮᱭᱟ ᱥᱮ, ᱤᱧ ᱠᱟᱹᱴᱤᱡ ᱦᱚᱲᱢᱚ ᱨᱮ ᱨᱩᱢᱩᱭ ᱦᱮᱡ ᱟᱹᱫᱤᱧᱟ ᱭᱟ᱾ ᱨᱩᱢᱩᱭ ᱦᱮᱡ ᱟᱫ ᱢᱮᱭᱟ? ᱦᱳᱭ, ᱯᱟᱨᱟ᱾ ᱭᱟ, ᱟᱹᱰᱤ ᱥᱚᱨᱴ ᱴᱮᱢᱯᱟᱨ ᱠᱚᱲᱟ ᱫᱚ ᱟᱢ ᱢᱟ᱾ ᱭᱟ, ᱦᱳᱭ, ᱟᱫᱚ ᱦᱟᱨᱟ ᱡᱩᱣᱟᱹᱱ ᱠᱚᱲᱟ ᱠᱟᱹᱱᱟᱹᱧ ᱥᱮ, ᱵᱟᱲᱟᱭ ᱠᱮᱜᱼᱟᱢ᱾ ᱚᱱᱟ ᱠᱷᱟᱹᱛᱤᱨ ᱦᱚᱲᱢᱚ ᱨᱮ ᱨᱩᱢᱩᱭ ᱦᱮᱡ ᱟᱹᱫᱤᱧᱟ, ᱵᱟᱲᱟᱭ ᱠᱮᱜᱼᱟᱢ᱾ ᱟᱞᱚᱢ ᱪᱤᱱᱛᱟᱹᱭᱟ᱾ ᱮ, ᱠᱟᱹᱨᱩ ᱫᱟ, ᱦᱮᱸ᱾ ᱧᱮᱞ ᱢᱮ᱾ ᱱᱟᱣᱟ ᱢᱟᱞ ᱦᱚᱸᱞᱟᱝ ᱧᱩ ᱠᱮᱜᱼᱟ᱾ ᱦᱮᱸ᱾ ᱱᱟᱣᱟ ᱢᱟᱞ ᱦᱚᱸᱞᱟᱝ ᱢᱟᱨᱟᱣ ᱠᱮᱜᱼᱟ᱾ ᱦᱮᱸ᱾ ᱟᱫᱚ ᱪᱮᱫ ᱤᱧ ᱞᱟᱹᱭᱟ ᱢᱟᱥᱮ? ᱦᱮᱸ᱾ ᱟᱫᱚ ᱱᱩᱭ ᱢᱟᱞ ᱫᱚ ᱪᱮᱫᱟᱜ ᱞᱟᱝ ᱵᱟᱹᱜᱤᱭᱟᱭᱟ? ᱭᱟ, ᱤᱧ ᱦᱚᱸ ᱢᱚᱱᱮ ᱢᱚᱱᱮ ᱛᱮᱫᱚ ᱚᱱᱟᱧ ᱞᱟᱹᱭᱟ ᱢᱮᱱᱛᱮ᱾ ᱦᱮᱸ, ᱢᱚᱱᱮ ᱢᱚᱱᱮ ᱛᱮᱫᱚ ᱚᱱᱟᱢ ᱞᱟᱹᱭᱟ ᱢᱮᱱᱛᱮ᱾ ᱦᱳᱭ, ᱦᱳᱭ᱾ ᱴᱷᱤᱠ ᱜᱮᱭᱟ᱾ ᱟᱭᱟ, ᱟᱞᱚᱢ ᱪᱤᱱᱛᱟᱹᱭᱟ, ᱢᱮ ᱦᱩᱱᱟ᱾ ᱦᱮᱸ? ᱭᱟ, ᱦᱳᱭ, ᱚᱱᱟ ᱫᱚᱧ ᱵᱟᱲᱟᱭ ᱜᱮᱭᱟ᱾ ᱜᱟᱹᱭ ᱡᱩᱫᱤ ᱛᱟᱦᱮᱱᱟ, ᱮᱱᱠᱷᱟᱱ ᱢᱤᱦᱩ ᱦᱚᱸ ᱛᱟᱦᱮᱱ ᱜᱮᱭᱟ᱾ ᱟᱪᱪᱷᱟ, ᱦᱮᱸ? ᱢᱤᱦᱩ ᱫᱚ ᱚᱠᱟᱨᱮ? ᱭᱟ, ᱤᱧ ᱢᱤᱱᱟᱹᱧᱟ ᱥᱮ? ᱚᱦᱚ, ᱟᱢ ᱢᱮᱱᱟᱢ᱾ ᱤᱧ ᱢᱤᱱᱟᱹᱧᱟ, ᱴᱮᱱᱥᱚᱱ ᱟᱞᱚᱢ ᱦᱟᱛᱟᱣᱟ᱾ ᱚᱱᱟ ᱠᱟᱛᱷᱟᱢ ᱟᱢ ᱚᱠᱟ ᱪᱮᱫ ᱜᱮᱢ ᱠᱷᱚᱡᱚᱜᱼᱟ, ᱚᱱᱟ ᱜᱮᱢ ᱧᱟᱢᱟ, ᱭᱟ᱾ ᱚᱦᱚ, ᱧᱟᱢᱟᱹᱧ ᱛᱚ᱾ ᱪᱮᱫᱟᱜ ᱥᱮ ᱢᱮ ᱦᱩᱱᱟ᱾ ᱢᱮ ᱦᱚ, ᱭᱟ, ᱦᱳᱭ, ᱚ, ᱵᱟ, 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 ᱴᱷᱤᱠ ᱜᱮᱭᱟ, ᱴᱷᱤᱠ ᱜᱮᱭᱟ᱾ ᱮᱭ, ᱢᱟ, ᱢᱟ, ᱟᱫᱚ, ᱢᱟ, ᱭᱟ, ᱟᱫᱚ ᱞᱚᱜᱚᱱ ᱧᱚᱜ ᱞᱟᱝ ᱪᱟᱞᱟᱜᱼᱟ, ᱢᱟ, ᱪᱮᱫ ᱮᱢ ᱪᱤᱠᱟᱹᱭᱟ, ᱪᱤᱠᱟᱹ ᱧᱚᱜ ᱢᱮ᱾ ᱦᱚᱲᱢᱚ ᱢᱟ ᱨᱩᱢᱩᱭᱚᱜ ᱠᱟᱱ ᱛᱤᱧ ᱫᱚ᱾ ᱦᱟᱯᱮ ᱱᱚᱛᱮᱧ ᱠᱚᱭᱚᱜ ᱵᱟᱲᱟ ᱞᱮᱜᱮ, ᱦᱚᱲ ᱠᱚ ᱚᱠᱟ ᱭᱟ, ᱥᱮᱫ᱾ ᱦᱚᱲ ᱫᱚ ᱪᱤᱠᱟᱹ ᱠᱚᱣᱟᱢ ᱞᱟᱹᱭ ᱢᱮᱥᱮ? ᱦᱚᱲ ᱠᱚ ᱦᱤᱡᱩᱜ ᱨᱮ ᱠᱷᱟᱱ ᱚᱱᱟ ᱫᱚ ᱩᱱᱠᱩ ᱦᱚᱸᱞᱟᱝ ᱜᱚᱜ ᱤᱫᱤ ᱠᱚᱣᱟ᱾ ᱟᱭᱳ ᱵᱟᱵᱟ᱾ ᱚᱠᱚᱭ ᱠᱚ ᱫᱟᱲᱮᱭᱟᱜᱼᱟ? ᱚᱱᱟ ᱜᱤᱧ ᱞᱟᱹᱭ᱾ ᱮᱭ, ᱟᱞᱚᱢ ᱪᱤᱱᱛᱟᱹᱭᱟ, ᱪᱚ, ᱪᱚ, ᱪᱚ᱾ ᱦᱳᱭ, ᱪᱚᱞᱚ, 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 ᱪᱚᱞᱚ᱾ ᱢᱟᱥᱮ, ᱵᱮᱲᱟ ᱦᱚᱸ ᱦᱟᱹᱥᱩᱨ ᱤᱫᱤᱭᱮᱱᱟ᱾ ᱱᱩᱭ ᱠᱩᱲᱤ ᱜᱤᱫᱽᱨᱟᱹ ᱛᱤᱱ ᱨᱮ ᱦᱤᱡᱩᱜᱼᱟ? ᱪᱮ ᱚᱠᱟᱛᱮ ᱪᱟᱞᱟᱣ ᱟᱠᱟᱱᱟᱭ ᱵᱷᱟᱞᱟ? ᱦᱚᱯᱚᱱ ᱵᱟᱹᱵᱩ ᱦᱚᱸ ᱵᱟᱹᱪᱩᱜ ᱮᱭᱟ, ᱱᱩᱭ ᱠᱚᱲᱟ ᱜᱤᱫᱽᱨᱟᱹ ᱦᱚᱸ ᱚᱠᱟᱛᱮ ᱪᱟᱞᱟᱣ ᱟᱠᱟᱱᱟᱭ? ᱵᱟᱠᱷᱟᱱ ᱩᱱᱤ ᱛᱟᱱᱟᱜ ᱤᱧ ᱵᱷᱮᱡᱟ ᱠᱟᱛᱮ ᱦᱩᱱᱟᱹᱝ ᱤᱧ ᱧᱮᱞ ᱟᱹᱜᱩ ᱠᱮᱭᱟ, ᱦᱩᱱᱟᱹᱝ ᱯᱟᱸᱡᱟ ᱛᱟᱱᱟᱜ ᱮ ᱪᱟᱞᱟᱣ ᱠᱚᱜᱼᱟ, ᱚᱠᱟᱨᱮ ᱪᱮᱫ ᱮ ᱪᱤᱠᱟᱹᱭᱮᱫᱼᱟ? ᱥᱮ ᱥᱟᱦᱟᱱ ᱜᱮ ᱵᱟᱭ ᱟᱹᱜᱩ ᱫᱟᱲᱮᱭᱟᱜ ᱠᱟᱱᱟ, ᱠᱷᱩᱵ ᱰᱷᱮᱨ ᱢᱟᱜ ᱟᱠᱟᱱ ᱛᱮ ᱯᱟᱪᱮ, ᱚᱱᱟ ᱛᱮᱜᱮ ᱵᱟᱹᱜᱤ ᱪᱟᱵᱟ ᱟᱫᱮ ᱠᱷᱟᱹᱛᱤᱨ ᱠᱚ ᱛᱟᱭᱚᱢ ᱟᱠᱟᱱᱟ᱾ ᱜᱟᱰᱟ ᱥᱮᱫ ᱨᱮ ᱧᱮᱞ ᱟᱹᱜᱩ ᱦᱩᱭᱩᱜᱼᱟ, ᱦᱟᱯᱮ ᱫᱚ ᱧᱮᱞ ᱪᱟᱞᱟᱣ ᱠᱟᱛᱮ᱾ ᱦᱚᱯᱚᱱ ᱵᱟᱹᱵᱩ᱾ ᱦᱳᱭ ᱭᱟ᱾ ᱚᱠᱟᱛᱮᱢ ᱪᱟᱞᱟᱣ ᱞᱮᱱᱟ? ᱮᱭᱳ, ᱤᱧ ᱵᱟ? ᱦᱳᱭ? ᱪᱟᱞᱟᱣ ᱫᱚ ᱚᱱᱛᱮᱧ ᱪᱟᱞᱟᱣ ᱞᱮᱱᱟ ᱴᱚᱞᱟ ᱥᱮᱱ ᱫᱟᱬᱟ ᱵᱟᱲᱟ᱾ ᱪᱮᱫ ᱢᱟᱥᱮ? ᱦᱚᱸ᱾ ᱫᱤᱫᱤ ᱵᱟᱭ ᱦᱮᱡ ᱟᱠᱟᱱᱟ, ᱱᱤᱛᱚᱜ ᱥᱟᱦᱟᱱ ᱟᱹᱜᱩ ᱪᱟᱞᱟᱣ ᱟᱠᱟᱱᱟ, ᱮᱱᱟᱱ ᱨᱮ ᱱᱚᱛᱮ ᱨᱮ ᱵᱮᱲᱟ ᱦᱟᱹᱥᱩᱨ ᱮᱱᱟ, ᱟᱹᱭᱩᱵ ᱪᱟᱵᱟ ᱮᱱᱟ, ᱫᱤᱫᱤ ᱵᱟᱭ ᱦᱮᱡ ᱟᱠᱟᱱᱟ᱾ ᱤᱧ ᱢᱟ ᱚᱱᱟᱜᱤᱧ ᱪᱤᱱᱛᱟᱹᱭᱮᱫᱼᱟ, ᱚᱠᱟ ᱥᱮᱱ ᱪᱟᱞᱟᱣ ᱮᱱᱟ ᱩᱱᱤ ᱫᱚ᱾ ᱫᱤᱫᱤ ᱫᱚ ᱵᱟᱭ ᱦᱮᱡ ᱟᱠᱟᱱ ᱜᱮᱭᱟ? ᱚᱦᱚᱸ᱾ ᱴᱷᱤᱠ ᱜᱮᱭᱟ, ᱛᱚᱵᱮᱢ ᱞᱟᱹᱭ ᱠᱷᱟᱱ ᱫᱚ ᱪᱟᱞᱟᱣ ᱞᱮᱱ ᱜᱮ ᱛᱚᱵᱮ ᱜᱟᱰᱟ ᱫᱷᱟᱨᱮ ᱥᱮᱫ ᱫᱤᱫᱤᱧ ᱧᱮᱞ ᱟᱹᱜᱩᱭᱟ᱾ ᱫᱩᱥᱮ ᱫᱩᱥᱮ ᱧᱮᱞ ᱟᱹᱜᱩᱭ ᱢᱮᱥᱮ, ᱪᱤᱱᱛᱟᱹ ᱜᱮ ᱵᱩᱡᱷᱟᱹᱣ ᱪᱟᱵᱟᱭᱟ, ᱟᱹᱭᱩᱵ ᱪᱟᱵᱟᱭᱮᱱ ᱫᱚ ᱱᱤᱛ ᱦᱚᱸ ᱵᱟᱭ ᱦᱤᱡᱩᱜ ᱠᱟᱱ ᱫᱚ᱾ ᱟᱨ ᱟᱹᱭᱩᱵ ᱢᱟ ᱟᱹᱭᱩᱵ ᱦᱤᱡᱩᱜ ᱠᱟᱱ ᱜᱮᱭᱟ, ᱠᱟᱛᱷᱟ ᱢᱟ ᱥᱟᱹᱨᱤ ᱠᱟᱛᱷᱟ ᱜᱮ᱾ ᱴᱷᱤᱠ ᱜᱮᱭᱟ, ᱟᱢ ᱚᱲᱟᱜ ᱨᱮᱜᱮ ᱛᱟᱦᱮᱸ ᱦᱟᱛᱟᱲ ᱢᱮ, ᱪᱟᱞᱟᱜ ᱠᱟᱱᱟ᱾ ᱦᱳᱭ, ᱤᱧ ᱛᱟᱦᱮᱸ ᱦᱟᱛᱟᱲ ᱠᱟᱱᱟ, ᱫᱩ ᱧᱮᱞ ᱟᱹᱜᱩᱭ ᱢᱮ ᱟᱨ ᱞᱚᱜᱚᱱ ᱟᱹᱜᱩᱭ ᱛᱮ ᱦᱤᱡᱩᱜ ᱢᱮ, ᱚᱠᱟᱨᱮᱢ ᱧᱟᱢᱮ ᱠᱟᱱᱟ ᱥᱮ ᱵᱟᱝᱟ? ᱦᱳᱭ, ᱦᱳᱭ, ᱪᱟᱞᱟᱜ ᱠᱟᱹᱱᱟᱹᱧ᱾ ᱦᱳᱭ, ᱦᱤᱡᱩᱜ ᱢᱮ ᱟᱫᱚ ᱞᱚᱜᱚᱱ᱾ ᱥᱮᱴᱮᱨ ᱱᱟᱞᱟᱝ ᱥᱮ ᱟᱹᱣᱨᱤ ᱜᱮ? ᱚ, ᱵᱟᱝᱟ, ᱥᱮᱴᱮᱨ ᱱᱟᱞᱟᱝ, ᱥᱮᱴᱮᱨ ᱱᱟᱞᱟᱝ᱾ ᱯᱮᱲᱟ ᱫᱚ᱾ ᱭᱟ, ᱵᱟᱰᱟᱭ ᱜᱤᱭᱟᱹᱧ, ᱟᱢ ᱫᱚ ᱵᱟᱢ ᱴᱷᱤᱠᱟᱹ ᱫᱟᱲᱮᱭᱟᱜ ᱠᱟᱱ, ᱩᱱᱤ ᱫᱚ ᱢᱤᱦᱩ ᱫᱚ ᱵᱟᱝᱟ, ᱩᱱᱤ ᱫᱚ ᱯᱮᱴᱷᱟ᱾ ᱯᱮᱴᱷᱟ? ᱵᱟᱢ ᱴᱷᱤᱠᱟᱹ ᱫᱟᱲᱮᱭᱟᱜ ᱠᱟᱱᱟ᱾ ᱮ, ᱯᱮᱲᱟ ᱢᱮ, ᱯᱮᱲᱟ ᱢᱮ᱾ ᱠᱟᱛᱷᱟ ᱟᱹᱵᱤᱱ ᱫᱚ ᱚᱠᱚᱭ ᱠᱟᱱᱟ ᱵᱤᱱ? ᱞᱟᱹᱭ ᱵᱤᱱ ᱢᱟᱥᱮ, ᱱᱚᱰᱮ ᱫᱚ ᱪᱮᱫᱟᱜ ᱵᱤᱱ ᱦᱤᱡᱩᱜ ᱠᱟᱱᱟ? ᱢᱟᱱᱮ, ᱠᱟᱛᱷᱟ ᱪᱮᱫ ᱪᱤᱠᱟᱹᱭᱮᱱᱟ ᱢᱟᱥᱮ? ᱤᱧ ᱫᱚ ᱤᱧ ᱜᱮ, ᱟᱨ ᱱᱟᱹᱭ ᱦᱚᱸ ᱱᱟᱹᱭ ᱜᱮ, ᱟᱨ ᱟᱢ ᱦᱚᱸ ᱟᱢ ᱜᱮ᱾ ᱢᱟᱱᱮ, ᱟᱫᱚ ᱱᱚᱛᱮ ᱨᱮᱫᱚ ᱪᱮᱫ ᱵᱤᱱ ᱪᱤᱠᱟᱹᱭᱮᱫᱼᱟ? ᱵᱟᱹᱵᱤᱱ ᱧᱮᱞ ᱠᱟᱱᱟ, ᱥᱟᱦᱟᱱ ᱞᱤᱧ ᱢᱟᱜᱮᱜᱼᱟ᱾ ᱚ ᱦᱚᱸ, ᱥᱟᱦᱟᱱ ᱵᱤᱱ ᱢᱟᱜᱮᱜᱼᱟ ᱵᱟ? ᱦᱳᱭ᱾ ᱚᱪᱚᱜ ᱵᱤᱱ, ᱚᱪᱚᱜ ᱵᱤᱱ, ᱤᱧ ᱫᱚ ᱪᱟᱞᱟᱜ ᱦᱟᱯᱮ ᱥᱮ᱾ ᱢᱟ, ᱟᱹᱵᱤᱱ ᱧᱮᱞᱟ ᱵᱤᱱ᱾ ᱭᱟ ᱢᱟ, ᱢᱟ ᱟᱫᱤᱧᱟᱭ ᱥᱮ᱾ ᱭᱟ ᱢᱟ, ᱜᱚᱡ ᱮᱱᱟᱹᱧ ᱥᱮ᱾ ᱵᱟᱝᱟ ᱭᱟ, ᱵᱟᱹᱧ ᱜᱚᱡ ᱟᱠᱟᱱᱟ᱾ ᱱᱚᱝᱠᱟᱱᱟᱜ ᱫᱚ ᱟᱹᱰᱤ ᱜᱟᱱᱤᱧ ᱧᱮᱞ ᱟᱠᱟᱫᱼᱟ᱾ ᱫᱟ, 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 ᱱᱚᱛᱮ ᱢᱮ, ᱱᱚᱛᱮ ᱢᱮ, ᱤᱧ ᱵᱟᱹᱧ ᱵᱟᱜ ᱦᱚᱪᱚᱣᱟᱭ ᱠᱟᱱᱟ᱾ ᱢᱟ, ᱢᱟ, ᱢᱟ᱾ ᱭᱟ, ᱪᱮᱫᱟᱜ ᱮᱢ ᱟᱲᱟᱜ ᱮᱭᱟ? ᱵᱟᱞᱟᱝ ᱟᱲᱟᱜ ᱮᱭᱟ ᱱᱩᱭ ᱫᱚ᱾ ᱱᱩᱭ ᱫᱚᱞᱟᱝ ᱯᱟᱲᱟᱣ ᱠᱟᱫᱮᱭᱟ, ᱱᱩᱭ ᱫᱚ ᱟᱲᱟᱜ ᱮ ᱞᱟᱹᱜᱤᱫ᱾ ᱭᱟ, ᱩᱱᱤ ᱫᱚ, ᱭᱟ, ᱩᱱᱤ ᱫᱚ ᱢᱚᱪᱟ ᱛᱮ ᱢᱮᱛᱟᱭ ᱢᱮ᱾ ᱢᱚᱪᱟ ᱛᱮ ᱵᱟᱠᱷᱟᱱ ᱢᱟ ᱟᱡ ᱛᱮᱜᱮ ᱦᱟᱸᱜ᱾ ᱭᱟ, ᱢᱟ᱾ ᱜᱚᱡ ᱮ ᱢᱮ᱾ ᱜᱚᱡ ᱮ ᱢᱮ᱾ ᱜᱚᱡ ᱮ ᱢᱮ, ᱦᱚᱲ ᱠᱚ ᱦᱮᱡ ᱮᱢᱟᱱᱚᱜᱼᱟ᱾ ᱜᱚᱡ ᱮ ᱢᱮ᱾ ᱪᱤᱞᱤᱭᱟ? ᱭᱟ, ᱟᱹᱰᱤ ᱡᱳᱨ ᱭᱟ ᱦᱩᱨᱤ ᱠᱮᱫ ᱫᱚ᱾ ᱟᱭ, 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 ᱟᱭ᱾ ᱵᱟᱵᱟ, ᱟᱹᱰᱤ ᱡᱳᱨ ᱛᱮ ᱵᱚᱨᱚ ᱦᱚᱪᱚ ᱠᱤᱫᱤᱧ ᱫᱚ᱾ ᱥᱟᱞᱟ, ᱴᱟᱺᱰᱤ ᱡᱚᱝ ᱩᱥᱩᱞ ᱞᱮᱫᱤᱧᱟ, ᱴᱟᱺᱰᱤ ᱡᱚᱝ ᱠᱚ ᱫᱟᱹᱲ ᱵᱟᱹᱜᱤᱭᱟᱫᱤᱧᱟ᱾ ᱪᱤᱞᱤᱭᱟ? ᱵᱟᱧᱪᱟᱣᱤᱧ ᱯᱮ, ᱵᱟᱧᱪᱟᱣᱤᱧ ᱯᱮ᱾ ᱪᱤᱞᱤ ᱦᱩᱨᱤ ᱟᱠᱟᱫ? ᱪᱤᱞᱤ ᱠᱚ ᱪᱤᱠᱟᱹᱜ ᱠᱟᱱᱟ ᱭᱟ? ᱵᱟᱝ ᱜᱟᱱᱚᱜᱼᱟ, ᱟᱹᱰᱤ ᱥᱤᱨᱤᱭᱟᱥ ᱜᱤᱧ ᱵᱩᱡᱷᱟᱹᱣᱮᱫᱼᱟ ᱢᱟᱢᱞᱟ᱾ ᱦᱟᱯᱮ, ᱥᱮᱱ ᱠᱟᱛᱮ ᱧᱮᱞ ᱟᱹᱜᱩ ᱧᱚᱜ ᱦᱩᱭᱩᱜᱼᱟ, ᱪᱮᱫ ᱠᱚ ᱪᱤᱠᱟᱹᱜ ᱠᱟᱱᱟ᱾ ᱟᱹᱰᱤ ᱡᱳᱨ ᱭᱟ ᱠᱩᱲᱤ ᱢᱟᱭ ᱦᱩᱨᱤ ᱟᱠᱟᱫ ᱫᱚ᱾ ᱵᱟᱧᱪᱟᱣᱤᱧ ᱯᱮ, ᱵᱟᱧᱪᱟᱣᱤᱧ ᱯᱮ, ᱟᱲᱟᱜ ᱤᱧ ᱯᱮ, ᱟᱲᱟᱜ ᱤᱧ ᱯᱮ᱾ ᱵᱟᱝ ᱜᱟᱱᱚᱜᱼᱟ, ᱦᱟᱯᱮ ᱥᱩᱨ ᱪᱟᱞᱟᱣ ᱠᱟᱛᱮ ᱧᱮᱞ ᱟᱹᱜᱩᱭ ᱞᱮᱜᱮ ᱪᱮᱫ ᱪᱤᱠᱟᱹᱜ ᱠᱟᱱᱟ᱾ ᱵᱟᱦ, ᱠᱟᱹᱨᱩ ᱫᱟ᱾ ᱦᱚᱸ᱾ ᱭᱟ, ᱵᱩᱞ ᱠᱚ ᱯᱩᱨᱟᱹ ᱥᱚᱛᱮ ᱩᱛᱟᱹᱨ ᱤᱧ ᱵᱟᱲᱟᱭ ᱠᱮᱫ᱾ ᱭᱟ, ᱢᱮᱦᱩ ᱱᱟ᱾ ᱭᱟ, ᱦᱳᱭ, ᱵᱟᱲᱟᱭ ᱜᱮ᱾ ᱢᱤᱦᱩ ᱢᱤᱦᱩ ᱠᱟᱱᱟᱢ ᱫᱤᱱ ᱥᱟᱨᱟ ᱜᱮ᱾ ᱢᱤᱦᱩ ᱫᱚ ᱟᱞᱚᱢ ᱢᱤᱦᱩ ᱢᱤᱦᱩᱜᱼᱟ ᱥᱮ᱾ ᱮᱭ, ᱠᱟᱹᱨᱩ ᱫᱟ, ᱦᱚᱸ᱾ ᱪᱮᱫ ᱤᱧ ᱞᱟᱹᱭᱮᱜᱼᱟ ᱢᱟᱥᱮ? ᱦᱳᱭ, ᱛᱤᱱᱟᱹᱜ ᱞᱚᱜᱚᱱ ᱞᱟᱝ ᱫᱟᱲᱮᱭᱟᱜᱼᱟ, ᱤᱱᱟᱹᱜ ᱞᱚᱜᱚᱱ ᱱᱚᱣᱟ ᱡᱟᱭᱜᱟ ᱵᱟᱹᱜᱤ ᱠᱟᱛᱮᱫ ᱟᱞᱟᱝ ᱫᱚ ᱥᱤᱫᱷᱟᱹ ᱞᱟᱝ ᱩᱴᱷᱟᱹᱜᱼᱟ, ᱵᱟᱲᱟᱭ ᱠᱮᱜᱼᱟᱢ᱾ ᱟᱨ ᱵᱟᱠᱷᱟᱱ ᱭᱟ, ᱩᱱᱤ ᱢᱟ ᱱᱤᱛᱚᱜ ᱟᱹᱣᱨᱤ ᱮᱵᱷᱮᱱᱚᱜᱼᱟ, ᱵᱟᱲᱟᱭ ᱠᱮᱜᱼᱟᱢ᱾ ᱟᱹᱣᱨᱤ ᱮᱵᱷᱮᱱᱚᱜᱼᱟ, ᱮᱵᱷᱮᱱ ᱵᱟᱲᱟ ᱛᱮ ᱟᱞᱟᱝ ᱫᱚ ᱥᱤᱫᱷᱟᱹ ᱞᱟᱝ ᱪᱟᱞᱟᱜᱼᱟ ᱟᱞᱟᱝ ᱚᱲᱟᱜ, ᱵᱟᱲᱟᱭ ᱠᱮᱜᱼᱟᱢ᱾ ᱭᱟ, ᱟᱸᱡᱚᱢ ᱢᱮ᱾ ᱪᱚᱞᱚ ᱞᱟᱝ, ᱭᱟ, ᱪᱚᱞᱚ᱾ ᱟᱞᱟᱝ ᱢᱟ ᱪᱟᱞᱟᱜ ᱮᱢ ᱞᱟᱹᱭᱮᱜᱼᱟ ᱚᱲᱟᱜ᱾ ᱦᱮᱸ᱾ ᱭᱟ, ᱱᱩᱭ ᱡᱩᱫᱤ ᱮᱵᱷᱮᱱᱚᱜᱼᱟ, ᱵᱮᱸᱜᱮᱫ ᱯᱷᱟᱨᱪᱟᱭᱟ᱾ ᱭᱟ, ᱵᱮᱸᱜᱮᱫ ᱯᱷᱟᱨᱪᱟᱭᱟ ᱢᱮᱱᱠᱷᱟᱱ ᱫᱚ ᱪᱮᱫ? ᱟᱠᱚ ᱚᱲᱟᱜ ᱱᱟᱦᱟᱜ ᱪᱟᱞᱟᱜᱼᱟ ᱟᱫᱚ᱾ ᱭᱟ, ᱟᱠᱚ ᱚᱲᱟᱜ ᱪᱟᱞᱟᱜ ᱢᱟ ᱪᱟᱞᱟᱜᱼᱟ, ᱡᱩᱫᱤ ᱞᱟᱹᱭᱟᱭ᱾ ᱚᱠᱟᱨᱮ? ᱞᱟᱹᱭᱟᱭ ᱡᱩᱫᱤ ᱦᱚᱲ ᱴᱷᱮᱱ ᱭᱟ᱾ ᱦᱚᱸ᱾ ᱦᱮᱸ? ᱭᱟ, ᱞᱟᱹᱭ ᱨᱮᱦᱚᱸ ᱟᱞᱟᱝ ᱫᱚ ᱱᱟᱦᱟᱜ ᱠᱚ ᱧᱟᱢ ᱞᱟᱝᱟ᱾ ᱟᱞᱟᱝ ᱢᱟ ᱵᱟᱞᱟᱝ ᱛᱟᱦᱮᱸ ᱫᱚ, ᱥᱤᱫᱷᱟᱹ ᱞᱟᱝ ᱪᱟᱞᱟᱜᱼᱟ ᱵᱟᱦᱨᱮ ᱠᱟᱹᱢᱤ ᱛᱟᱹᱱᱤᱡ᱾ ᱭᱟ, ᱟᱢ ᱜᱮᱥᱮ ᱵᱟᱠᱚ ᱪᱤᱱᱦᱟᱹᱣ ᱠᱟᱜ ᱢᱮᱭᱟ, ᱤᱧ ᱫᱚᱠᱚ ᱪᱤᱱᱦᱟᱹᱣ ᱠᱟᱫᱤᱧᱟ᱾ ᱦᱮᱸ? ᱤᱧ ᱫᱚᱠᱚ ᱪᱤᱱᱦᱟᱹᱣ ᱠᱟᱫᱤᱧᱟ, ᱜᱚᱴᱟ ᱵᱩᱞ ᱢᱟᱛᱟᱞ ᱤᱧ ᱜᱤᱛᱤᱡ ᱵᱟᱲᱟ ᱟᱠᱟᱱᱟ, ᱤᱧ ᱫᱚ ᱜᱚᱴᱟ ᱯᱟᱛᱟ ᱯᱩᱲᱤᱭᱟᱹ ᱠᱚᱨᱮᱧ ᱜᱤᱛᱤᱡ ᱵᱟᱲᱟ ᱟᱠᱟᱱᱟ, ᱤᱧ ᱫᱚᱠᱚ ᱪᱤᱱᱦᱟᱹᱣ ᱠᱟᱫᱤᱧᱟ᱾ ᱪᱤᱱᱦᱟᱹᱣ ᱠᱟᱜ ᱢᱮᱭᱟ ᱠᱚ? ᱦᱚᱸ, ᱡᱩᱫᱤ ᱞᱟᱹᱭᱟ ᱦᱟᱹᱱᱤ ᱦᱤᱞᱳᱜ ᱦᱟᱸᱰᱮ ᱯᱟᱛᱟ ᱨᱮ ᱜᱩᱲᱫᱟᱹᱣ ᱞᱮᱱᱟ, ᱩᱱᱤ ᱠᱚᱲᱟ ᱠᱟᱱᱟᱭ᱾ ᱚ ᱦᱚᱸ, ᱟᱪᱪᱷᱟ, ᱛᱟᱨ ᱴᱷᱤᱠ ᱜᱮᱭᱟ ᱢᱟᱱᱮ ᱛᱚᱵᱮ᱾ ᱤᱧ ᱜᱮ ᱱᱟᱜ ᱮᱢ ᱥᱟᱵ ᱦᱚᱪᱚᱧᱟ᱾ ᱟᱞᱚᱢ ᱪᱤᱱᱛᱟᱹᱭᱟ᱾ ᱦᱮᱸ? ᱪᱮᱫ ᱢᱟᱥᱮ? ᱦᱚᱸ᱾ ᱤᱧ ᱴᱷᱮᱱ ᱢᱤᱫᱴᱮᱱ ᱟᱭᱰᱤᱭᱟ ᱢᱮᱱᱟᱜᱼᱟ᱾ ᱪᱮᱫ ᱟᱭᱰᱤᱭᱟ? ᱭᱟ, ᱩᱱᱤ ᱫᱚ ᱞᱤᱢᱵᱩᱫ ᱜᱚᱡᱮᱭᱟ᱾ ᱪᱮᱫ ᱞᱤᱢᱵᱩᱫ ᱜᱚᱡᱮᱭᱟ ᱞᱟᱝ? ᱭᱟ, ᱦᱳᱭ, ᱞᱤᱢᱵᱩᱫ ᱜᱚᱡ ᱠᱟᱛᱮ ᱯᱩᱨᱟᱹ ᱜᱟᱰᱟ ᱨᱮᱞᱟᱝ ᱟᱹᱛᱩᱭᱟ᱾ ᱤᱱᱟᱹ ᱠᱷᱟᱱ ᱫᱚ ᱚᱠᱚᱭ ᱛᱮᱫ ᱦᱚᱸ ᱵᱟᱠᱚ ᱵᱟᱲᱟᱭ ᱫᱟᱲᱮᱭᱟᱜᱼᱟ᱾ ᱟᱨ ᱱᱚᱣᱟ ᱜᱟᱰᱟ ᱨᱮ ᱡᱮ ᱢᱮᱱᱟᱜ ᱠᱚᱣᱟ ᱢᱟᱨᱟᱝ ᱢᱟᱨᱟᱝ ᱵᱳᱣᱟᱲ, ᱦᱚᱸ᱾ ᱢᱟᱨᱟᱝ ᱢᱟᱨᱟᱝ ᱤᱭᱟᱹ ᱠᱚ ᱢᱮᱱᱟᱜ ᱠᱚᱣᱟ᱾ ᱠᱟᱨᱥᱮᱞᱟ ᱠᱚ᱾ ᱦᱳᱭ᱾ ᱦᱚᱸ᱾ ᱡᱚᱢ ᱪᱟᱵᱟ ᱜᱚᱫ ᱠᱟᱭᱟ ᱠᱚ᱾ ᱞᱤᱢᱩᱴ ᱜᱚᱡᱮᱭᱟᱞᱟᱝ ᱛᱚᱵᱮ᱾ ᱦᱚᱸ᱾ ᱟᱪᱪᱷᱟ, ᱴᱷᱤᱠ ᱜᱮᱭᱟ᱾ ᱞᱤᱢᱩᱴ ᱜᱚᱡ ᱠᱷᱟᱱ ᱞᱟᱝ ᱜᱚᱡᱮᱭᱟ ᱱᱟᱦᱟᱜ, ᱵᱟᱲᱟᱭ ᱠᱮᱜᱼᱟᱢ᱾ ᱦᱚᱸ, ᱴᱷᱤᱠ ᱜᱮᱭᱟ, ᱵᱟᱝ, ᱵᱟᱝ, ᱫᱚᱥᱨᱟ ᱫᱚ ᱟᱫᱚ ᱵᱟᱹᱧ ᱢᱚᱱᱮᱭᱟ, ᱜᱚᱡ ᱞᱟᱝ ᱢᱚᱱᱮ ᱠᱟᱜᱼᱟ ᱡᱚᱠᱷᱚᱱ, ᱜᱚᱡ ᱜᱮ᱾ ᱦᱚᱸ᱾ ᱟᱨᱦᱚᱸ ᱚᱱᱟ ᱵᱟᱝ, ᱵᱟᱝ, ᱴᱷᱤᱠ ᱜᱮᱭᱟ, ᱴᱷᱤᱠ ᱜᱮᱭᱟ, ᱜᱚᱡ ᱜᱮ ᱞᱟᱝ᱾ ᱮ, ᱠᱟᱹᱨᱩᱫᱟ᱾ ᱭᱟ, ᱪᱮᱫ ᱤᱧ ᱞᱟᱹᱭᱟ ᱢᱟᱥᱮ? ᱦᱚᱸ᱾ ᱱᱩᱭ ᱢᱟᱞᱟᱝ ᱴᱷᱚᱠᱟᱣ ᱜᱚᱡ ᱟᱠᱟᱫᱮᱭᱟ᱾ ᱦᱚᱸ᱾ ᱟᱫᱚ ᱭᱟ, ᱟᱫᱚ ᱱᱩᱭ ᱫᱚ ᱱᱤᱠᱟᱹ ᱛᱮᱜᱮ ᱞᱟᱝ ᱟᱹᱛᱩᱭᱟ ᱥᱮ ᱵᱩᱨᱟᱹ ᱥᱟᱢᱵᱟ ᱠᱟᱛᱮ ᱞᱟᱝ ᱟᱹᱛᱩᱭᱟ? ᱭᱟ, ᱵᱩᱨᱟᱹ ᱫᱚ ᱚᱠᱟᱨᱮᱢ ᱧᱟᱢᱟ? ᱭᱟ, ᱵᱩᱨᱟᱹ ᱫᱚ ᱱᱟᱦᱟᱜ ᱟᱭ ᱱᱟᱰᱮᱧ ᱧᱮᱞᱟᱢ ᱟᱠᱟᱫ ᱫᱤᱧ ᱛᱤᱸᱜᱩ ᱦᱚᱪᱚ ᱟᱠᱟᱫᱟ᱾ ᱟᱹᱜᱩ, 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 ᱟᱹᱜᱩ᱾ ᱟᱹᱜᱩᱭ ᱢᱮ᱾ ᱥᱟᱵ, ᱥᱟᱵ, ᱥᱟᱵ᱾ ᱠᱟᱴᱟ ᱥᱮᱫ ᱥᱟᱵᱟᱭ ᱢᱮ᱾ No, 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 no. ᱭᱟ, ᱞᱟᱹᱭ ᱠᱮᱜᱼᱟ ᱥᱮ? ᱭᱟ, ᱵᱟᱝᱟ, ᱤᱧ ᱢᱮᱱᱮᱫ ᱪᱚ ᱠᱟᱴᱟ ᱜᱤᱧ ᱥᱟᱢᱵᱟᱣ ᱨᱟᱠᱟᱵ ᱤᱫᱤᱭᱮᱫ ᱛᱟᱭᱟ᱾ ᱦᱚᱸ, ᱠᱟᱴᱟ ᱥᱮᱱ ᱠᱷᱚᱱ ᱵᱟ᱾ ᱚ, ᱴᱷᱤᱠ ᱜᱮᱭᱟ᱾ ᱥᱟᱵᱟ ᱦᱚᱸ ᱛᱚ ᱦᱚᱲ ᱠᱚ ᱧᱮᱞ ᱞᱟᱜᱟ᱾ ᱭᱟ, ᱥᱟᱵᱟ ᱦᱚᱸ ᱛᱚᱵᱮ᱾ ᱭᱟ, ᱵᱟᱵᱮᱨ ᱧᱟᱢ ᱢᱮ, ᱵᱟᱵᱮᱨ᱾ ᱵᱟᱵᱮᱨ ᱜᱮ ᱚᱠᱟᱨᱮᱢ ᱧᱟᱢᱟ ᱱᱚᱰᱮ ᱫᱚ? ᱮ ᱵᱚᱭᱦᱟ, ᱮᱭ᱾ ᱮ ᱵᱚᱭᱦᱟ, ᱭᱟ, ᱤᱧ ᱥᱟᱢᱟᱝ ᱢᱟ ᱟᱹᱰᱤ ᱦᱤᱨᱳ ᱞᱮᱠᱟ ᱯᱮ ᱛᱤᱸᱜᱩᱭᱮᱱ ᱜᱮᱭᱟ᱾ ᱛᱟᱯᱟᱢ ᱞᱟᱹᱜᱤᱫ ᱯᱮ ᱥᱮ ᱵᱟᱝ? ᱵᱟᱝᱟ ᱵᱚᱭᱦᱟ, ᱚᱠᱚᱭ ᱞᱟᱹᱭᱮᱫᱼᱟ ᱛᱟᱯᱟᱢ ᱟᱵᱚᱱ? ᱟᱵᱚ ᱪᱮᱫᱟᱜ ᱵᱚᱱ ᱛᱟᱯᱟᱢᱟ ᱞᱟᱹᱭ ᱢᱮᱥᱮ? ᱵᱚᱭᱦᱟ, ᱵᱚᱭᱦᱟ ᱫᱚ ᱵᱟᱵᱚ ᱛᱟᱯᱟᱢᱟ᱾ ᱦᱳᱭ, ᱦᱳᱭ, ᱵᱚᱭᱦᱟ ᱫᱚ ᱪᱮᱫᱟᱜ ᱵᱚᱱ ᱛᱟᱯᱟᱢᱟ? ᱦᱳᱭ, ᱚᱱᱟ ᱠᱚᱢᱟ ᱴᱷᱤᱠ ᱜᱮᱭᱟ᱾ ᱦᱚᱸ᱾ ᱢᱮᱱᱠᱷᱟᱱ ᱵᱚᱭᱦᱟ, ᱦᱚᱸ᱾ ᱵᱩᱨᱟᱹ ᱨᱮᱫᱚ ᱪᱮᱫ ᱯᱮ ᱥᱟᱢᱵᱟᱣ ᱟᱠᱟᱫ ᱛᱮ? ᱪᱮᱫ ᱦᱚᱸ ᱵᱟᱝᱟ, ᱜᱚᱭᱴᱷᱟ᱾ ᱦᱳᱭ᱾ ᱜᱚᱭᱴᱷᱟ? ᱜᱚᱭᱴᱷᱟ᱾ ᱮ ᱵᱚᱭᱦᱟ, ᱧᱮᱞ ᱵᱤᱱ᱾ ᱦᱮᱸ? ᱮᱲᱮ ᱠᱟᱛᱷᱟ ᱟᱞᱚ ᱵᱤᱱ ᱞᱟᱹᱭᱟ᱾ ᱵᱟᱝᱟ ᱵᱚᱭᱦᱟ, ᱥᱟᱹᱨᱤ, ᱟᱸᱡᱚᱢ ᱵᱤᱱ᱾ ᱥᱟᱹᱨᱤ, ᱥᱟᱹᱨᱤ, ᱥᱟᱹᱨᱤ ᱠᱟᱛᱷᱟ ᱞᱟᱹᱭ ᱵᱤᱱ, ᱪᱮᱫ ᱵᱤᱱ ᱥᱟᱢᱵᱟᱣ ᱟᱠᱟᱫᱼᱟ? ᱮ ᱵᱚᱭᱦᱟ, ᱠᱟᱛᱷᱟ ᱵᱩᱡᱷᱟᱹᱣ ᱵᱤᱱ, ᱧᱮᱞ ᱵᱤᱱ᱾ ᱟᱞᱮ ᱯᱟᱪᱮ ᱟᱹᱞᱤᱧ ᱢᱟ ᱵᱟᱢ ᱧᱮᱞ ᱵᱟᱲᱟ ᱟᱠᱟᱫ ᱞᱤᱧᱟ᱾ ᱦᱳᱭ, ᱟᱲᱟᱜ ᱤᱧ ᱪᱮᱫ ᱞᱟᱹᱭ ᱥᱟᱱᱟᱭᱮᱫ ᱢᱮ, ᱞᱟᱹᱭ ᱢᱮ᱾ ᱢᱟᱱᱮ ᱞᱟᱹᱭ ᱫᱚ ᱱᱚᱣᱟ ᱥᱟᱱᱟᱧ ᱠᱟᱱᱟ, ᱴᱷᱤᱠ ᱜᱮᱭᱟ, ᱠᱟᱹᱴᱤᱡ ᱟᱹᱞᱤᱧ ᱞᱚᱜᱚᱱ ᱧᱚᱜᱚᱜ ᱠᱟᱱᱟᱞᱤᱧ᱾ ᱦᱳᱭ, ᱚᱱᱟ ᱢᱟ ᱵᱟᱰᱟᱭ ᱫᱟᱲᱮᱭᱟᱜ ᱠᱟᱱ ᱜᱮᱭᱟ, ᱞᱚᱜᱚᱱᱚᱜ ᱠᱟᱱ ᱜᱮᱭᱟ ᱵᱮᱱ᱾ ᱦᱚᱸ᱾ ᱢᱮᱱᱠᱷᱟᱱ ᱪᱮᱫ? ᱱᱚᱱᱛᱮ ᱨᱮ ᱢᱤᱫᱴᱟᱝ ᱠᱩᱲᱤ ᱦᱚᱯᱚᱱᱮ ᱦᱩᱨᱤᱭᱮᱫ ᱛᱟᱦᱮᱸᱫ, "ᱵᱟᱧᱪᱟᱣᱤᱧ ᱯᱮ, ᱵᱟᱧᱪᱟᱣᱤᱧ ᱯᱮ᱾" ᱟᱸᱡᱚᱢ ᱞᱮᱜᱼᱟ ᱥᱮ ᱵᱟᱝ? ᱵᱟᱝ, ᱟᱸᱡᱚᱢ, ᱵᱟᱝ, ᱟᱸᱡᱚᱢ ᱫᱚᱞᱤᱧ ᱟᱸᱡᱚᱢ ᱞᱮᱜᱼᱟ, ᱢᱮᱱᱠᱷᱟᱱ ᱱᱚᱛᱮ ᱨᱮᱫᱚ ᱵᱟᱠᱚ ᱦᱩᱨᱤᱭᱮᱫ ᱛᱟᱦᱮᱸᱫ᱾ ᱟᱫᱚ? ᱦᱟᱱᱟ, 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 ᱦᱟᱱᱟ ᱯᱟᱥᱴᱟ, ᱦᱟᱱᱟ ᱯᱟᱥᱴᱟ ᱨᱮ᱾ ᱢᱮᱨᱚᱢ ᱟᱫ ᱞᱮᱱ ᱛᱟᱯᱮᱭᱟ᱾ ᱢᱮᱨᱚᱢ ᱪᱮᱫ ᱪᱚ ᱟᱫ ᱞᱮᱱᱟ, ᱦᱳᱭ, ᱦᱳᱭ᱾ ᱚᱠᱟ ᱦᱟᱱᱟ ᱜᱟᱰᱟ ᱯᱟᱥᱴᱟ ᱨᱮ? ᱦᱳᱭ, ᱚᱱᱛᱮ ᱠᱷᱚᱱ ᱜᱮ ᱟᱸᱡᱚᱢ ᱦᱩᱭ ᱞᱮᱱᱟ ᱦᱩᱨᱤ ᱫᱚ᱾ ᱵᱟᱝᱟ᱾ ᱦᱮᱸ? ᱡᱟᱦᱟᱸᱭ ᱫᱚᱵᱤᱱ ᱮᱲᱮ ᱫᱟᱲᱮᱭᱟᱠᱚᱣᱟ, ᱢᱮᱱᱠᱷᱟᱱ ᱧᱮᱞ ᱛᱩᱞᱩᱡ ᱤᱧ ᱫᱚ ᱵᱟᱹᱵᱤᱱ ᱮᱲᱮ ᱫᱟᱲᱮᱭᱟᱹᱧᱟ᱾ ᱦᱟᱸᱰᱮ ᱥᱟᱺᱜᱤᱧ ᱠᱷᱚᱱᱤᱧ ᱠᱚᱭᱚᱜ ᱟᱠᱟᱫ ᱵᱤᱱᱟ, ᱵᱩᱨᱟᱹᱲ ᱨᱮ ᱚᱠᱚᱭ ᱪᱚᱵᱤᱱ ᱥᱟᱢᱵᱟᱣ ᱟᱠᱟᱫᱮᱭᱟ᱾ ᱤᱧ ᱵᱟᱰᱟᱭᱟ, ᱦᱚᱲ ᱜᱮ ᱠᱟᱱᱟᱭ, ᱚᱠᱚᱭ ᱠᱟᱱ ᱛᱟᱨ ᱵᱩᱨᱟᱹᱲ ᱨᱮᱵᱤᱱ ᱥᱟᱢᱵᱟᱣ ᱟᱠᱟᱫᱮᱭᱟ᱾ ᱮ ᱵᱚᱭᱦᱟ, ᱚᱠᱚᱭ ᱵᱤᱱ ᱥᱟᱢᱵᱟᱣ ᱠᱟᱫᱟ? ᱯᱩᱞᱤᱥ ᱤᱧ ᱯᱷᱳᱱ ᱟᱠᱚᱣᱟ᱾ ᱵᱟᱝ, ᱵᱟᱝ, ᱵᱟᱝ᱾ ᱥᱟᱹᱨᱤ ᱠᱟᱛᱷᱟ ᱞᱟᱹᱭ ᱢᱮ, ᱯᱩᱞᱤᱥ ᱤᱧ ᱯᱷᱳᱱ ᱟᱠᱚᱣᱟ᱾ ᱯᱩᱞᱤᱥ ᱫᱚ ᱟᱞᱚ ᱯᱷᱳᱱ ᱟᱠᱚᱣᱟ᱾ ᱯᱩᱞᱤᱥ ᱫᱚ ᱟᱞᱚ ᱯᱷᱳᱱ ᱟᱠᱚᱣᱟ, ᱯᱩᱞᱤᱥ ᱫᱚ ᱟᱞᱚ᱾ ᱯᱩᱞᱤᱥ ᱵᱟᱹᱧ ᱯᱷᱳᱱ ᱟᱠᱚᱣᱟ᱾ ᱵᱟᱝ, ᱵᱟᱝ᱾ ᱦᱳᱭ, ᱯᱩᱞᱤᱥ ᱵᱟᱹᱧ ᱯᱷᱳᱱ ᱟᱠᱚᱣᱟ᱾ ᱵᱟᱝ, ᱵᱟᱝ᱾ ᱥᱟᱹᱨᱤ ᱠᱟᱛᱷᱟ ᱞᱟᱹᱭ ᱵᱤᱱ, ᱵᱩᱨᱟᱹᱲ ᱵᱷᱤᱛᱤᱨ ᱨᱮ ᱚᱠᱚᱭ ᱠᱟᱱᱟ? ᱟᱨ ᱵᱟᱝᱠᱷᱟᱱ ᱟᱹᱛᱩ ᱦᱚᱲᱤᱧ ᱯᱷᱳᱱ ᱟᱠᱚᱣᱟ᱾ ᱦᱮᱸ, ᱟᱹᱛᱩ ᱦᱚᱲ, ᱮ ᱵᱚᱭᱦᱟ, ᱠᱟᱛᱷᱟ ᱠᱟᱹᱴᱤᱡ ᱟᱸᱡᱚᱢ ᱢᱮ᱾ ᱠᱟᱛᱷᱟ ᱠᱟᱹᱴᱤᱡ ᱟᱸᱡᱚᱢ ᱢᱮ᱾ ᱟᱹᱛᱩ ᱦᱚᱲ ᱪᱮᱫᱟᱜ ᱯᱷᱳᱱ ᱟᱠᱚᱣᱟ ᱞᱟᱹᱭ ᱢᱮᱥᱮ? ᱟᱹᱛᱩ ᱦᱚᱲ ᱪᱮᱫᱟᱜ ᱱᱚᱰᱮ ᱫᱚ ᱪᱮᱫ ᱠᱚ ᱫᱚᱨᱠᱟᱨ? ᱦᱚᱸ, ᱵᱟᱹᱧ ᱯᱷᱳᱱ ᱟᱠᱚ ᱠᱟᱱᱟ᱾ ᱦᱚᱸ᱾ ᱯᱩᱞᱤᱥ ᱦᱚᱸ ᱵᱟᱝᱟ, ᱥᱮ ᱟᱹᱛᱩ ᱦᱚᱲ ᱦᱚᱸ ᱵᱟᱝᱟ᱾ ᱦᱳᱭ᱾ ᱟᱹᱵᱤᱱ ᱥᱟᱹᱨᱤ ᱠᱟᱛᱷᱟ ᱞᱟᱹᱭ ᱢᱮ, ᱵᱩᱨᱟᱹᱲ ᱨᱮ ᱚᱠᱚᱭ ᱠᱟᱱᱟᱭ? ᱮ ᱵᱚᱭᱦᱟ, ᱵᱟᱝ᱾ ᱤᱧ ᱧᱮᱞ ᱟᱠᱟᱫ ᱵᱤᱱᱟ, ᱦᱚᱲ ᱜᱮ ᱠᱟᱱᱟᱭ, ᱥᱟᱢᱵᱟᱣ ᱠᱟᱫᱮᱭᱟ ᱵᱤᱱ᱾ ᱚᱠᱚᱭ ᱦᱚᱲ ᱠᱟᱱᱟᱭ ᱥᱟᱹᱨᱤ ᱠᱟᱛᱷᱟ? ᱮ ᱵᱚᱭᱦᱟ, ᱱᱚᱣᱟ ᱯᱷᱳᱱ, ᱱᱚᱣᱟ ᱯᱷᱳᱱ᱾ ᱚ, ᱜᱷᱩᱥ ᱵᱤᱱ ᱮᱢᱟᱞᱤᱧ ᱠᱟᱱᱟ᱾ ᱵᱟᱹᱵᱤᱱ ᱜᱟᱱᱚᱜ, ᱯᱩᱞᱤᱥ ᱤᱧ ᱯᱷᱳᱱ ᱟᱠᱚ ᱠᱟᱱᱟ᱾ ᱮ ᱵᱚᱭᱦᱟ, ᱮ ᱵᱚᱭᱦᱟ, ᱠᱟᱛᱷᱟ ᱠᱟᱹᱴᱤᱡ ᱟᱸᱡᱚᱢ ᱢᱮ, ᱪᱮᱫᱟᱜ ᱯᱩᱞᱤᱥ ᱮᱢ ᱯᱷᱳᱱ ᱟᱠᱚᱣᱟ? ᱟᱢᱟᱜ ᱦᱚᱸ ᱮᱢᱟᱭ ᱢᱮᱥᱮ᱾ ᱚ, ᱦᱚᱸ᱾ ᱴᱷᱤᱠ ᱜᱮᱭᱟ᱾ ᱮ ᱵᱚᱭᱦᱟ, ᱱᱚᱣᱟ ᱯᱷᱳᱱ ᱦᱟᱛᱟᱣ ᱵᱤᱱ, ᱯᱷᱳᱱ ᱦᱟᱛᱟᱣ ᱵᱤᱱ᱾ ᱭᱟ, ᱯᱩᱭᱥᱟᱹ ᱠᱚ ᱢᱮᱱᱟᱜ ᱠᱷᱟᱱ ᱫᱚ ᱩᱰᱩᱠ ᱟᱭ᱾ ᱚᱱᱟ ᱠᱚ ᱦᱩᱭᱩᱜ ᱠᱟᱱᱟ, ᱯᱩᱭᱥᱟᱹ᱾ ᱮ ᱵᱚᱭᱦᱟ, ᱡᱩᱫᱤ ᱥᱩᱭᱮᱴᱟᱨ ᱠᱚ ᱵᱟᱹᱪᱩᱜ ᱛᱟᱵᱤᱱᱟ ᱵᱟᱠᱷᱟᱱ, ᱦᱮᱸ, ᱥᱩᱭᱮᱴᱟᱨ ᱠᱚᱞᱤᱧ ᱮᱢᱟ ᱵᱤᱱ ᱠᱟᱱᱟ᱾ ᱢᱮᱱᱠᱷᱟᱱ ᱠᱟᱛᱷᱟ ᱪᱮᱫ ᱢᱟᱥᱮ? ᱥᱟᱹᱨᱤ ᱠᱟᱛᱷᱟ ᱫᱚ ᱚᱠᱚᱭ ᱴᱷᱮᱱ ᱦᱚᱸ ᱟᱞᱚᱵᱤᱱ ᱞᱟᱹᱭᱟ, ᱵᱩᱡᱷᱟᱹᱣ ᱠᱮᱫᱟ? ᱚᱠᱚᱭ ᱴᱷᱮᱱ ᱟᱞᱚᱵᱤᱱ ᱞᱟᱹᱭᱟ, ᱦᱳᱭ᱾ ᱚᱠᱚᱭ ᱴᱷᱮᱱ ᱟᱞᱚᱵᱤᱱ ᱞᱟᱹᱭᱟ᱾ ᱟᱨ ᱡᱟᱦᱟᱸ ᱨᱮᱵᱚᱱ ᱧᱟᱯᱟᱢᱟ ᱥᱮ? ᱟᱨ ᱥᱩᱭᱮᱴᱟᱨ ᱠᱚ ᱦᱚᱨᱚᱜ ᱵᱤᱱ, ᱱᱚᱣᱟ ᱠᱚ ᱦᱚᱨᱚᱜ ᱵᱤᱱ᱾ ᱟᱨ ᱡᱟᱦᱟᱸ ᱨᱮᱵᱚᱱ ᱧᱟᱯᱟᱢ ᱠᱷᱟᱱ ᱦᱟᱸᱜ, ᱦᱟᱺᱰᱤ ᱞᱤᱧ ᱠᱤᱨᱤᱧ ᱟᱹᱜᱩᱭᱟ᱾ ᱦᱳᱭ, ᱦᱳᱭ, ᱚᱱᱟ ᱠᱚᱢᱟ ᱵᱤᱱ ᱦᱟᱛᱟᱣ ᱟᱹᱧ ᱜᱮᱭᱟ᱾ ᱦᱚᱸ᱾ ᱢᱮᱱᱠᱷᱟᱱ ᱚᱠᱚᱭ ᱠᱟᱱᱟ ᱠᱤ ᱚᱱᱟ ᱠᱤ ᱵᱟᱰᱟᱭ ᱦᱚᱪᱚᱭ ᱵᱤᱱ? ᱚᱱᱟ ᱵᱟᱰᱟᱭ ᱫᱚ ᱫᱚᱨᱠᱟᱨ ᱵᱟᱝ ᱠᱟᱱᱟ᱾ ᱵᱟᱝᱟ, ᱵᱟᱰᱟᱭ ᱦᱚᱪᱚᱭᱮᱭᱟᱞᱟᱝ, ᱤᱱᱟᱹᱠᱷᱟᱱ ᱫᱚ ᱜᱚᱲᱚ ᱟᱞᱟᱝ ᱥᱮ ᱥᱟᱦᱟᱡᱽᱡᱚ᱾ ᱢᱟᱱᱮ ᱠᱟᱛᱷᱟ ᱪᱮᱫ ᱪᱤᱠᱟᱹᱭᱮᱱᱟ ᱵᱚᱭᱦᱟ? ᱦᱳᱭ᱾ ᱦᱚᱸ, ᱦᱚᱸ᱾ ᱢᱟᱱᱮ ᱱᱩᱭ ᱫᱚ, ᱦᱚᱸ᱾ ᱱᱩᱭ ᱫᱚ, ᱱᱚᱣᱟ ᱫᱚ ᱤᱧᱟᱹᱜ ᱠᱟᱱᱟ᱾ ᱭᱟ, ᱟᱢ ᱢᱟᱞᱠᱟ ᱠᱷᱟᱱ? ᱦᱳᱭ, ᱢᱟᱱᱮ ᱠᱟᱛᱷᱟ ᱪᱮᱫ ᱢᱟᱥᱮ? ᱱᱩᱭ ᱫᱚ ᱢᱟᱞᱛᱤᱧ ᱠᱟᱱ ᱛᱟᱦᱮᱸᱫ᱾ ᱢᱟᱞᱛᱟ? ᱦᱳᱭ᱾ ᱟᱫᱚ ᱵᱩᱨᱟᱹᱲ ᱨᱮ ᱪᱮᱫᱟᱜ ᱵᱤᱱ ᱥᱟᱢᱵᱟᱣ ᱠᱟᱫᱮᱭᱟ? ᱵᱚᱭᱦᱟ, ᱠᱟᱛᱷᱟ ᱠᱟᱹᱴᱤᱡ ᱟᱸᱡᱚᱢ ᱢᱮᱥᱮ᱾ ᱟᱸᱡᱚᱢ ᱢᱮ᱾ ᱵᱟᱢ ᱟᱹᱰᱤ ᱥᱟᱺᱜᱤᱧ ᱠᱷᱚᱱ ᱟᱹᱜᱩ ᱞᱮᱫᱮᱭᱟ, ᱦᱟᱱᱮ᱾ ᱟᱹᱰᱤ ᱥᱟᱺᱜᱤᱧ ᱠᱷᱚᱱ? ᱤᱧ ᱫᱚ ᱜᱚᱲᱚ ᱜᱤᱧ ᱦᱮᱡ ᱞᱮᱱᱟ᱾ ᱜᱚᱲᱚᱢ ᱦᱮᱡ ᱞᱮᱱᱟ? ᱦᱳᱭ᱾ ᱚᱦᱚ, ᱛᱟᱨ ᱢᱟᱱᱮ ᱵᱩᱨᱟᱹᱲ ᱨᱮ ᱟᱢ ᱢᱤᱫ ᱥᱟᱢᱵᱟᱣ ᱠᱟᱛᱮ ᱟᱹᱵᱤᱱ ᱫᱚᱵᱤᱱ ᱟᱹᱜᱤᱨᱚᱜ ᱠᱟᱱᱟ? ᱵᱟᱝᱟ, ᱦᱳᱭ, ᱵᱟᱝ, ᱪᱮᱫ ᱤᱧ ᱞᱟᱹᱭᱟ, ᱵᱟᱝ᱾ ᱮ ᱵᱚᱭᱦᱟ, ᱥᱟᱹᱨᱤ ᱠᱟᱛᱷᱟ ᱞᱟᱹᱭ ᱩᱛᱟᱹᱨᱟᱭ ᱠᱟᱱᱟ᱾ ᱦᱳᱭ, ᱞᱟᱹᱭ᱾ ᱢᱟᱱᱮ, ᱱᱩᱭ ᱫᱚ ᱟᱹᱜᱩ ᱞᱮᱫᱮᱭᱟᱭ, ᱟᱫᱚ ᱞᱟᱸᱜᱟ ᱛᱮ ᱜᱚᱡ ᱟᱠᱟᱱᱟᱭ᱾ ᱜᱚᱡ ᱮᱱᱟ ᱯᱟᱞᱮ᱾ ᱚᱱᱟᱛᱮ ᱪᱮᱫ ᱞᱤᱧ ᱞᱟᱹᱭᱮᱫᱼᱟ ᱢᱟᱥᱮ? ᱦᱚᱸ᱾ ᱯᱩᱭᱥᱟᱹ ᱠᱚ ᱢᱟ ᱮᱢᱟᱜ ᱢᱮᱭᱟᱞᱤᱧ, ᱯᱷᱳᱱ ᱠᱚᱞᱤᱧ ᱮᱢᱟᱜ ᱢᱮᱭᱟ᱾ ᱦᱚᱸ, ᱦᱚᱸ, ᱚᱱᱟ ᱠᱚᱢᱟ ᱵᱤᱱ ᱮᱢ ᱠᱟᱜ᱾ ᱜᱚᱲᱚ ᱟᱹᱞᱤᱧ ᱢᱮ, ᱜᱟᱰᱟ ᱨᱮᱵᱚᱱ ᱪᱟᱹᱰᱩ ᱜᱚᱫ ᱠᱟᱭᱟ᱾ ᱦᱳᱭ᱾ ᱜᱟᱰᱟ ᱨᱮᱵᱚᱱ ᱪᱟᱹᱰᱩᱭᱟ᱾ ᱦᱳᱭ᱾ ᱟᱞᱚᱵᱤᱱ ᱪᱤᱱᱛᱟᱹᱭᱟ ᱥᱮ᱾ ᱢᱟ, ᱚᱱᱛᱮ ᱛᱩᱞᱤ ᱵᱤᱱ, ᱛᱩᱞᱤ ᱵᱤᱱ᱾ ᱭᱟ, ᱛᱩᱞ ᱛᱮᱫᱚ ᱵᱟᱵᱚ ᱤᱫᱤ ᱫᱟᱲᱮᱭᱟᱭᱟ᱾ ᱩᱱᱤ ᱫᱚ ᱜᱚᱦᱚᱲᱮᱭᱟᱵᱚᱱ, ᱜᱚᱦᱚᱲᱮᱭᱟᱵᱚᱱ᱾ ᱜᱚᱦᱚᱲᱮᱭᱟᱵᱚᱱ᱾ ᱦᱳᱭ᱾ ᱢᱟ, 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 ᱜᱚᱦᱚᱲ ᱵᱤᱱ, ᱢᱟ, ᱜᱚᱦᱚᱲ ᱵᱤᱱ᱾ ᱥᱟᱵ ᱵᱤᱱ ᱚᱱᱛᱮ᱾ ᱵᱟᱝ, ᱤᱧ ᱫᱩᱧ ᱴᱷᱮᱞᱟᱣ ᱠᱟᱱᱟ᱾ ᱮ ᱵᱚᱭᱦᱟ, ᱪᱮᱫ ᱵᱤᱱ ᱠᱚᱭᱚᱜ ᱠᱟᱱᱟ? ᱴᱷᱮᱞᱟᱣ ᱨᱮᱦᱚᱸ ᱜᱚᱲᱚ ᱟᱹᱞᱤᱧ ᱵᱤᱱ ᱥᱮ᱾ ᱦᱤᱡᱩᱜ ᱵᱤᱱ, ᱦᱤᱡᱩᱜ ᱵᱤᱱ᱾ ᱦᱤᱡᱩᱜ ᱵᱤᱱ ᱭᱟ᱾ ᱭᱟ, ᱦᱤᱡᱩᱜ ᱵᱤᱱ ᱭᱟ, ᱵᱟᱠᱷᱟᱱ ᱤᱧ ᱯᱷᱟᱥᱟᱣ ᱠᱚᱜᱼᱟ᱾ ᱭᱟ, ᱛᱩᱞᱮ ᱵᱤᱱ, ᱛᱩᱞᱮ ᱵᱤᱱ, ᱛᱩᱞᱮ ᱵᱤᱱ᱾ ᱪᱟᱯᱟᱫ ᱮᱭᱟ ᱵᱚ, ᱪᱟᱯᱟᱫ ᱮᱭᱟ ᱵᱚ᱾ ᱪᱟᱯᱟᱫ ᱮᱭᱟ᱾ ᱟᱢ ᱫᱚ ᱟᱲᱟᱜ ᱢᱮ, ᱟᱹᱞᱤᱧ ᱛᱮᱜᱮ ᱪᱟᱯᱟᱫ ᱮᱭᱟ᱾ ᱚ, ᱴᱷᱤᱠ ᱜᱮᱭᱟ᱾ ᱮᱠ ᱦᱮᱸ, ᱫᱩᱭ ᱦᱮᱸ, ᱛᱤᱱ᱾ ᱮ ᱵᱚᱭᱦᱟ, ᱟᱹᱛᱩᱭᱮᱱᱟ, ᱟᱫᱚ ᱵᱟᱠᱚ ᱵᱟᱲᱟᱭ ᱫᱟᱲᱮᱭᱟᱵᱤᱱᱟ᱾ ᱮ ᱛᱮᱭᱟ ᱢᱟᱭᱟ, ᱚᱠᱟᱭᱮᱱᱟ ᱠᱤᱱ ᱭᱟ ᱱᱩᱠᱤᱱ ᱫᱚ? ᱥᱟᱲᱟ ᱠᱷᱟᱹᱞᱤ ᱜᱟᱰᱟ ᱨᱮ ᱪᱟᱯᱟᱫ ᱜᱮᱞᱮ ᱪᱟᱯᱟᱫ ᱠᱮᱫᱮᱭᱟ᱾ ᱭᱟ, ᱜᱷᱩᱲᱤ ᱞᱮᱠᱟ ᱠᱤᱱ ᱫᱟᱹᱲ ᱵᱟᱹᱜᱤ ᱦᱚᱴᱚ ᱟᱹᱫᱤᱧ ᱫᱚ᱾ ᱮ ᱦᱮ, ᱭᱟ, ᱪᱮᱫ ᱠᱷᱟᱹᱛᱤᱨ ᱵᱤᱱ ᱵᱚᱛᱚᱨᱚᱜ ᱠᱟᱱᱟ? ᱤᱧ ᱫᱚ ᱱᱟᱜ ᱵᱟᱹᱧ ᱞᱟᱹᱭ ᱵᱤᱱᱟ᱾ ᱢᱟᱥᱮ, ᱟᱹᱠᱤᱱ ᱫᱚ ᱚᱱᱟ ᱵᱚᱨᱚ ᱛᱮ ᱤᱧ ᱦᱚᱸᱠᱤᱱ ᱫᱟᱹᱲ ᱵᱟᱹᱜᱤ ᱦᱚᱴᱚ ᱟᱹᱫᱤᱧᱟ᱾ ᱴᱷᱤᱠ ᱜᱮᱭᱟ, ᱟᱹᱠᱤᱱ ᱫᱟᱹᱲ ᱢᱟᱹᱠᱤᱱ ᱫᱟᱹᱲ ᱠᱮᱜᱼᱟ᱾ ᱥᱟᱲᱟ, ᱟᱹᱰᱤ ᱜᱟᱱ ᱜᱤᱧ ᱞᱟᱵᱷᱚᱣᱟᱱ ᱫᱚ ᱛᱮᱦᱮᱧ ᱢᱟ᱾ ᱱᱚᱜᱼᱚᱭ ᱯᱷᱳᱱ, ᱟᱨᱦᱚᱸ ᱢᱤᱫᱴᱮᱱ ᱱᱚᱜᱼᱚᱭ ᱯᱷᱳᱱ᱾ ᱵᱟᱵᱟ ᱨᱮ, ᱟᱨᱦᱚᱸ ᱯᱩᱭᱥᱟᱹ, ᱢᱟᱞᱮ ᱢᱟᱞ ᱩᱛᱟᱹᱨ ᱮᱱᱟᱹᱧ᱾ ᱚ ᱦᱚ ᱨᱮ, ᱛᱤᱱᱟᱹᱜ ᱯᱩᱭᱥᱟᱹ ᱢᱮᱱᱟᱜᱼᱟ ᱭᱟ? ᱮ ᱵᱟᱵᱟ ᱨᱮ, ᱭᱟ ᱠᱷᱟᱹᱞᱤ 500, 500ᱟᱜ ᱜᱮ ᱫᱚ ᱭᱟ᱾ ᱥᱟᱲᱟ ᱡᱟᱹᱦᱩ, ᱠᱚᱲᱟ ᱢᱟᱛᱟᱞ ᱢᱟᱛᱟᱞ ᱜᱤᱧ ᱢᱚᱱᱮᱭᱮᱫ ᱠᱤᱱ ᱛᱟᱦᱮᱸᱫ, ᱢᱮᱱᱠᱷᱟᱱ ᱯᱩᱭᱥᱟᱹ ᱫᱚ ᱟᱹᱰᱤ ᱜᱟᱱ ᱢᱮᱱᱟᱜ ᱛᱟᱹᱠᱤᱱᱟ ᱭᱟ᱾ ᱥᱟᱲᱟ ᱱᱤᱭᱟᱹ ᱛᱮᱠᱷᱟᱱ ᱜᱮ, ᱱᱤᱭᱟᱹ ᱛᱮᱠᱷᱟᱱ ᱜᱮ ᱱᱟ ᱤᱧ ᱫᱚᱧ ᱟᱹᱥᱩᱞ ᱩᱛᱟᱹᱨ ᱜᱚᱫ ᱱᱟ ᱤᱱᱟᱹ ᱢᱤᱫ ᱵᱚᱨᱥᱚ ᱜᱟᱱ ᱫᱚ᱾ ᱵᱤᱱᱟᱹ ᱠᱟᱹᱢᱤ ᱛᱮᱜᱤᱧ ᱟᱹᱥᱩᱞᱚᱜᱼᱟ᱾ ᱟᱹᱰᱤ ᱜᱟᱱ ᱯᱩᱭᱥᱟᱹ ᱛᱤᱧᱟ᱾ ᱚ ᱦᱚ ᱦᱚ᱾ ᱦᱟᱯᱮ, ᱟᱫᱚ ᱤᱧ ᱦᱚᱸ ᱱᱚᱰᱮ ᱫᱚ ᱡᱟᱹᱥᱛᱤ ᱜᱷᱟᱹᱲᱤᱡ ᱵᱟᱹᱧ ᱛᱟᱦᱮᱱᱟ, ᱟᱨ ᱵᱟᱝᱠᱷᱟᱱ ᱚᱠᱚᱭ ᱠᱚ ᱱᱟᱦᱟᱜ ᱠᱚ ᱧᱮᱞᱤᱧᱟ, ᱵᱟᱠᱷᱟᱱ ᱴᱷᱤᱠ ᱱᱟᱜ ᱤᱧ ᱵᱟᱰᱟᱭ ᱦᱚᱪᱚᱜᱼᱟ᱾ ᱦᱟᱯᱮ, ᱤᱧ ᱦᱚᱸ ᱞᱚᱜᱚᱱ ᱧᱚᱜ ᱤᱧ ᱥᱟᱦᱟ ᱞᱮᱱ ᱜᱮ᱾ ᱫᱤᱫᱤ! ᱮ ᱫᱤ! ᱭᱟ ᱢᱟ, ᱱᱟᱛᱮ ᱴᱟᱭᱤᱢ ᱦᱚᱸ 6:30 ᱵᱟᱡᱟᱣ ᱞᱟᱹᱜᱤᱫ ᱦᱟᱸᱜ᱾ ᱮ ᱫᱤ! ᱫᱤᱫᱤ! ᱭᱟ, ᱚᱠᱟᱭᱮᱱᱟ? ᱚᱠᱟᱛᱮ ᱪᱟᱞᱟᱣ ᱮᱱᱟ ᱥᱟ? ᱦᱮᱱᱟᱝ ᱠᱷᱚᱱᱤᱧ ᱯᱟᱸᱡᱟᱭᱮ ᱠᱟᱱᱟ᱾ ᱟᱨ ᱭᱟ, ᱤᱧ ᱫᱟᱹᱭ ᱦᱚᱸ ᱠᱟᱹᱴᱤᱡ ᱜᱤᱫᱽᱨᱟᱹ ᱢᱟ ᱵᱟᱝ ᱠᱟᱱ ᱫᱚ, ᱱᱩᱱᱟᱹᱝ ᱧᱤᱫᱟᱹ ᱫᱷᱟᱹᱵᱤᱡ ᱜᱟᱰᱟ ᱫᱷᱟᱨᱮ ᱥᱮᱫ ᱨᱮᱢ ᱛᱟᱦᱮᱸ ᱠᱚᱜᱼᱟ᱾ ᱭᱟ, ᱚᱲᱟᱜ ᱛᱮ ᱨᱩᱣᱟᱹᱲ ᱢᱮᱥᱮ᱾ ᱦᱟᱸᱰᱮ ᱟᱡ ᱵᱟᱭ ᱨᱩᱣᱟᱹᱲ ᱟᱠᱟᱱ ᱛᱮ ᱤᱧ ᱟᱭᱳ ᱟᱠᱟ ᱯᱟᱠᱟ ᱪᱟᱵᱟᱭᱮᱱᱟ᱾ ᱩᱱᱨᱮ ᱦᱮᱱᱟᱝ ᱛᱤᱱᱟᱹᱜ ᱴᱮᱱᱥᱚᱱ ᱨᱮ ᱪᱚ ᱱᱟᱜ ᱢᱮᱱᱟᱜ ᱟᱠᱟᱫᱮᱭᱟ᱾ ᱟᱨ ᱱᱩᱭ ᱤᱧ ᱫᱟᱹᱭ ᱦᱚᱸ ᱚᱠᱟᱛᱮ ᱪᱟᱞᱟᱣ ᱮᱱᱟᱭ? ᱥᱮ ᱚᱠᱟᱨᱮ ᱪᱮᱫ ᱮ ᱪᱤᱠᱟᱹᱭᱮᱱᱟ? ᱥᱮ ᱚᱠᱚᱭ ᱠᱚ ᱪᱤᱠᱟᱹ ᱠᱮᱫᱮᱭᱟ? ᱤᱭᱟ, ᱚᱠᱚᱭ ᱠᱩᱲᱤ ᱫᱟᱞ ᱜᱚᱡ ᱠᱟᱛᱮ ᱜᱟᱰᱟ ᱫᱷᱟᱨᱮ ᱞᱮ ᱪᱟᱯᱟᱫ ᱜᱤᱰᱤ ᱠᱟᱫᱮᱭᱟ, ᱩᱱᱤ ᱜᱮ ᱯᱟᱞᱮ ᱤᱧ ᱫᱟᱹᱭ ᱫᱚ᱾ ᱭᱟ᱾ ᱭᱟ, ᱜᱟᱰᱟ ᱨᱮᱢᱟ ᱜᱚᱴᱟᱭ ᱯᱟᱸᱡᱟ ᱠᱮᱫᱮᱭᱟ᱾ ᱭᱟ, ᱧᱟᱢ ᱜᱮ ᱵᱟᱹᱧ ᱧᱟᱢ ᱞᱮᱫᱮ ᱫᱚ᱾ ᱛᱤᱱ ᱡᱷᱟᱹᱞ ᱛᱟᱨᱮ ᱟᱹᱛᱩ ᱪᱟᱞᱟᱣ ᱦᱩᱭᱮᱱᱟ ᱭᱟ᱾ ᱭᱟ, ᱱᱚᱣᱟ ᱡᱩᱛᱟᱹ ᱢᱟ ᱤᱧ ᱫᱟᱹᱭᱟᱜ ᱠᱟᱱᱟ᱾ ᱛᱟᱨ ᱢᱟᱱᱮ ᱩᱱᱤ ᱫᱚ ᱤᱧ ᱫᱟᱹᱭ ᱩᱛᱟᱹᱨ ᱜᱮ ᱠᱟᱱ ᱛᱟᱦᱮᱸᱫ᱾ ᱭᱟ, ᱱᱚᱣᱟ ᱩᱛᱨᱤ, ᱱᱚᱣᱟ ᱩᱛᱨᱤ ᱢᱟ ᱤᱧ ᱫᱟᱹᱭᱟᱜ ᱠᱟᱱᱟ᱾ ᱛᱟᱨ ᱢᱟᱱᱮ ᱡᱟᱦᱟᱸᱭ ᱜᱟᱰᱟ ᱫᱷᱟᱨᱮ ᱞᱮ ᱟᱹᱛᱩ ᱠᱮᱫᱮᱭᱟ, ᱩᱱᱤ ᱫᱚ ᱤᱧ ᱫᱟᱹᱭ ᱜᱮ᱾ ᱱᱚᱣᱟ ᱫᱚ ᱪᱮᱫ ᱤᱧ ᱪᱤᱠᱟᱹ ᱠᱮᱭᱟ? ᱤᱧᱟᱹᱜ ᱛᱤ ᱛᱮ ᱤᱧ ᱫᱟᱹᱭ ᱪᱟᱯᱟᱫ ᱜᱤᱰᱤ ᱠᱮᱫᱮᱭᱟ ᱜᱟᱰᱟ ᱫᱟᱜ ᱨᱮ᱾ ᱢᱟᱥᱮ, ᱤᱧ ᱫᱚ ᱩᱱᱟᱹᱜ ᱯᱟᱹᱯᱤ ᱦᱚᱲ ᱠᱟᱹᱱᱟᱹᱧ᱾ ᱭᱟ, ᱯᱩᱭᱥᱟᱹ ᱞᱩᱵᱷᱤ ᱛᱮ ᱩᱱᱠᱤᱱ ᱦᱚᱲ ᱤᱧ ᱫᱚᱭ ᱪᱟᱯᱟᱫ ᱜᱤᱰᱤᱧ ᱜᱚᱲᱚᱣᱟᱜ ᱠᱤᱱᱟ᱾ ᱤᱠᱟᱹ ᱠᱟᱹᱧ ᱢᱮ ᱫᱟᱹᱭ, ᱤᱠᱟᱹ ᱠᱟᱹᱧ ᱢᱮ᱾ ᱤᱧ ᱯᱩᱭᱥᱟᱹ ᱧᱮᱞᱛᱮ ᱱᱚᱝᱠᱟᱧ ᱟᱸᱫᱷᱟᱭᱮᱱᱟ᱾ ᱢᱟᱱᱮ ᱚᱠᱚᱭ ᱦᱚᱲ ᱠᱟᱱ ᱛᱟᱦᱮᱸᱫ ᱮ ᱵᱩᱨᱟᱹ ᱵᱷᱤᱛᱤᱨ ᱨᱮ, ᱩᱱᱤ ᱧᱮᱞ ᱞᱟᱹᱜᱤᱫ ᱦᱚᱸ ᱵᱟᱹᱧ ᱪᱮᱥᱴᱟ ᱞᱮᱜᱼᱟ᱾ ᱟᱨ ᱟᱯᱮ ᱧᱮᱧᱮᱞ ᱡᱚᱝ ᱵᱚᱭᱦᱟ ᱢᱤᱥᱨᱟ ᱠᱚᱧ ᱞᱟᱹᱭ ᱫᱚᱦᱚ ᱟᱯᱮ ᱠᱟᱱᱟ, ᱡᱟᱦᱟᱱ ᱡᱤᱱᱤᱥ ᱟᱹᱣᱨᱤ ᱵᱟᱰᱟᱭ ᱨᱮ ᱚᱱᱟ ᱫᱚ ᱛᱤᱥ ᱨᱮᱦᱚᱸ ᱟᱞᱚᱯᱮ ᱠᱟᱹᱢᱤᱭᱟ᱾